ᱪᱮᱫ ᱮᱢ ᱢᱮᱱᱫᱟ ᱥᱤᱨᱡᱚᱱ ᱫᱟ? ᱱᱚᱣᱟ ᱵᱮᱪ ᱨᱮ ᱛᱩᱯᱩᱱ ᱞᱟᱹᱜᱤᱫ ᱟᱹᱰᱤ ᱥᱟᱺᱜᱤᱧ ᱥᱟᱺᱜᱤᱧ ᱠᱷᱚᱱ ᱦᱚᱲ ᱠᱚ ᱦᱤᱡᱩᱜᱼᱟ, ᱟᱨ ᱟᱢ ᱫᱚ ᱩᱱ ᱥᱟᱺᱜᱤᱧ ᱠᱷᱚᱱ ᱱᱚᱰᱮ ᱦᱮᱡ ᱠᱟᱛᱮ ᱵᱟᱢ ᱛᱩᱯᱩᱱᱟ? ᱚᱱᱟ ᱫᱚ ᱪᱤᱠᱟᱹᱛᱮ ᱦᱩᱭᱩᱜᱼᱟ? ᱫᱮᱞᱟ ᱯᱟᱞᱟᱴᱚᱜ ᱢᱮ᱾ ᱢᱮᱱ ᱠᱟᱛᱮ ᱜᱮ ᱟᱡ ᱫᱚ ᱯᱟᱞᱟᱴᱚᱜ ᱮ ᱫᱷᱩᱨᱟᱹᱣ ᱮᱱᱟ᱾ ᱥᱤᱨᱡᱚᱱ ᱫᱚ ᱯᱟᱞᱟᱴᱚᱜ ᱠᱟᱱ ᱯᱚᱭᱨᱟᱱᱤᱭᱟᱜ ᱯᱚᱦᱟᱞ ᱫᱟᱜ ᱯᱩᱨᱤ ᱥᱤᱱᱟᱹᱢ ᱢᱩᱴᱷᱟᱹᱱ ᱜᱮᱭ ᱠᱚᱭᱚᱜ ᱛᱷᱤᱨ ᱟᱠᱟᱫᱟ ᱴᱷᱤᱭᱟᱹ᱾ ᱯᱚᱭᱨᱟᱱᱤᱭᱟᱜ ᱡᱩᱣᱟᱹᱱ ᱦᱚᱲᱢᱚ ᱧᱮᱞᱛᱮ ᱢᱚᱱᱮ ᱫᱚᱨᱭᱟ ᱨᱮ ᱯᱟᱞᱮᱱ ᱮ ᱩᱱᱩᱢ ᱩᱛᱟᱹᱨ ᱟᱠᱟᱱᱟ᱾ ᱯᱚᱭᱨᱟᱱᱤ ᱛᱤ ᱥᱟᱵ ᱠᱟᱛᱮᱭ ᱢᱮᱛᱟᱭ ᱠᱟᱱᱟ, "ᱪᱚᱞᱚ ᱥᱤᱨᱡᱚᱱ ᱫᱟ᱾" ᱥᱤᱨᱡᱚᱱ ᱦᱚᱸ ᱫᱚᱛᱚ ᱯᱮᱱᱴ ᱛᱩᱫ ᱠᱟᱛᱮ ᱜᱟᱢᱪᱷᱟ ᱛᱮᱭ ᱯᱟᱞᱟᱴ ᱮᱱᱟ᱾ ᱟᱫᱚ ᱛᱤ ᱛᱤ ᱥᱟᱯᱟᱵ ᱠᱟᱛᱮ ᱦᱮᱞᱠᱟᱣ ᱦᱤᱡᱩᱜ ᱚᱱᱟ ᱞᱤᱞ ᱰᱷᱮᱣ ᱨᱮᱠᱤᱱ ᱰᱚᱢᱵᱚᱞ ᱮᱱᱟ᱾ ᱢᱤᱢᱤᱫ ᱜᱚᱴᱟᱝ ᱰᱷᱮᱣ ᱦᱮᱞᱠᱟᱣ ᱦᱤᱡᱩᱜ ᱠᱟᱱᱟ ᱟᱨ ᱠᱤᱱ ᱫᱚᱱ ᱯᱟᱨᱚᱢ ᱮᱫᱟ᱾ ᱱᱚᱝᱠᱟᱛᱮ ᱟᱹᱰᱤ ᱜᱷᱟᱹᱲᱤᱡ ᱠᱤᱱ ᱛᱩᱯᱩᱭᱮᱱᱟ᱾ ᱞᱚᱦᱚᱫ ᱥᱚᱨᱚᱡ ᱯᱚᱴᱚᱡ ᱦᱚᱲᱢᱚ ᱨᱮ ᱯᱚᱭᱨᱟᱱᱤᱭᱟᱜ ᱦᱚᱲᱢᱚ ᱨᱮᱱᱟᱜ ᱩᱴᱤ ᱩᱴᱤ ᱢᱩᱴᱷᱟᱹᱱ ᱥᱤᱨᱡᱚᱱᱟᱜ ᱢᱮᱫ ᱥᱟᱢᱟᱝ ᱨᱮ ᱛᱤᱱᱟᱹᱜ ᱜᱮ ᱡᱷᱟᱞᱠᱟᱜ ᱠᱟᱱᱟ, ᱩᱱᱟᱹᱜ ᱜᱮ ᱥᱤᱨᱡᱚᱱᱟᱜ ᱠᱩᱲᱤᱭᱟᱹ ᱢᱚᱱᱮ ᱚᱜᱚᱢ ᱫᱩᱞᱟᱹᱲ ᱫᱚᱨᱭᱟ ᱨᱮ ᱩᱱᱩᱢᱚᱜ ᱠᱟᱱᱟ᱾ ᱥᱤᱨᱡᱚᱱᱟᱜ ᱢᱚᱱᱮ ᱩᱠ ᱵᱩᱠᱟᱹᱣ ᱪᱟᱵᱟ ᱟᱠᱟᱱᱟ᱾ ᱚᱠᱟ ᱞᱮᱠᱟ ᱪᱚᱭ ᱵᱩᱡᱷᱟᱹᱣ ᱮᱫᱟ᱾ ᱯᱚᱭᱨᱟᱱᱤᱭᱟᱜ ᱢᱮᱫᱦᱟ ᱥᱮᱫ ᱠᱚᱭᱚᱜ ᱠᱟᱛᱮ ᱛᱤ ᱚᱨ ᱠᱟᱛᱮ ᱢᱮᱱ ᱠᱮᱫᱟᱭ, "ᱟᱫᱚ ᱪᱚᱞᱚ ᱞᱟᱝ ᱯᱚᱭᱨᱟᱱᱤ᱾" ᱯᱚᱭᱨᱟᱱᱤ ᱥᱤᱨᱡᱚᱱ ᱦᱟᱹᱲᱩᱵ ᱡᱟᱞᱟᱫ ᱠᱟᱛᱮ ᱪᱚᱜ ᱠᱟᱛᱮ ᱢᱮᱱ ᱠᱮᱫᱟᱭ, "ᱦᱟᱯᱮ ᱥᱮ ᱥᱤᱨᱡᱚᱱ ᱫᱟ, ᱱᱚᱣᱟ ᱵᱮᱪ ᱨᱮᱱᱟᱜ ᱫᱟᱜ ᱛᱮ ᱢᱚᱱᱮ ᱨᱮᱭᱟᱲ ᱞᱮᱛᱟᱢ ᱥᱮ, ᱢᱚᱱᱮ ᱡᱤᱣᱤ ᱛᱤᱨᱯᱤᱛ ᱞᱮᱛᱟᱢ ᱥᱮ᱾" ᱥᱤᱨᱡᱚᱱ ᱢᱚᱱᱮ ᱢᱚᱱᱮᱛᱮ ᱢᱮᱱ ᱡᱚᱝ ᱠᱟᱱᱟᱭ, "ᱫᱚᱨᱭᱟ ᱨᱤᱧ ᱩᱱᱩᱢ ᱜᱚᱫᱚᱜ ᱨᱮᱦᱚᱸ ᱛᱮᱛᱟᱝ ᱢᱚᱱᱮ ᱫᱚ ᱱᱚᱣᱟ ᱥᱩᱢᱩᱝ ᱛᱮᱫᱚ ᱪᱤᱠᱟᱹᱛᱮ ᱛᱤᱨᱯᱤᱛᱚᱜᱼᱟ? ᱢᱮᱱᱠᱷᱟᱱ ᱢᱚᱪᱟ ᱯᱷᱚᱴᱮᱞ ᱠᱟᱛᱮ ᱫᱚ ᱪᱤᱠᱟᱹᱛᱮᱧ ᱢᱮᱛᱟᱭᱟ?" ᱢᱚᱱᱮ ᱟᱠᱟᱫ ᱴᱷᱟᱶ ᱟᱨ ᱱᱮᱰᱟ ᱟᱠᱟᱫ ᱫᱤᱱ ᱵᱟᱝ ᱥᱮᱴᱮᱨᱚᱜ ᱵᱷᱳᱨ ᱜᱮ ᱢᱚᱱᱮ ᱦᱚᱸ ᱛᱷᱤᱨ ᱵᱟᱝ ᱛᱟᱦᱮᱱᱟ᱾ ᱱᱮᱰᱟ ᱢᱟᱦᱟ ᱢᱤᱫ ᱵᱟᱨ ᱯᱮ ᱯᱩᱱ ᱞᱮᱠᱷᱟ ᱞᱮᱠᱷᱟᱛᱮ ᱵᱟᱝ ᱥᱮᱴᱮᱨᱚᱜ ᱵᱷᱳᱨ ᱫᱚ ᱠᱚᱭᱚᱜ ᱦᱟᱯᱮ ᱟᱠᱟᱫ ᱨᱮᱦᱚᱸ ᱢᱚᱱᱮ ᱫᱚᱭ ᱦᱤᱡᱩᱜ ᱥᱮᱱᱚᱜᱼᱟ ᱱᱮᱰᱟ ᱟᱠᱟᱫ ᱴᱷᱟᱶ ᱨᱮ᱾ ᱢᱚᱱᱮ ᱟᱡ ᱟᱡᱛᱮ ᱩᱭᱦᱟᱹᱨ ᱡᱚᱝᱟᱭ, ᱛᱤᱱᱟᱹᱜ ᱪᱚ ᱩᱥᱩᱞ, ᱛᱤᱱᱟᱹᱜ ᱪᱚ ᱠᱷᱟᱨᱟᱝ, ᱚᱱᱟ ᱫᱚ ᱱᱚᱝᱠᱟ, ᱦᱟᱱᱟ ᱫᱚ ᱦᱟᱱᱠᱟ, ᱵᱟᱝ ᱫᱚ ᱢᱚᱴᱚᱨ ᱜᱟᱹᱰᱤ ᱨᱮᱱᱟᱜ ᱥᱟᱰᱮ, ᱵᱟᱝ ᱫᱚ ᱵᱤᱨ ᱵᱩᱨᱩ ᱦᱮᱢᱟᱞ ᱫᱟᱨᱮ ᱩᱢᱩᱞ ᱨᱮ ᱪᱮᱬᱮ ᱪᱩᱯᱲᱤᱭᱟᱜ ᱪᱮᱨᱚ ᱵᱮᱨᱚ ᱟᱲᱟᱝ ᱜᱮ ᱛᱟᱨᱠᱚᱜ ᱠᱟᱱᱟ᱾ ᱱᱮᱰᱟ ᱱᱮᱰᱟ ᱛᱮ ᱚᱱᱟ ᱥᱟᱹᱜᱩᱱ ᱫᱤᱱ ᱥᱮᱴᱮᱨ ᱮᱱᱟ᱾ ᱥᱤᱨᱡᱚᱱ ᱫᱚ ᱢᱤᱫ ᱡᱩᱣᱟᱹᱱ ᱚᱱᱚᱞᱤᱭᱟᱹ ᱦᱚᱸ ᱠᱟᱱᱟᱭ ᱟᱨ ᱯᱟᱛᱷᱟᱢ ᱦᱚᱸᱭ ᱥᱟᱯᱲᱟᱣᱟ᱾ ᱩᱱᱤ ᱦᱚᱸ ᱱᱮᱰᱟ ᱟᱠᱟᱱ ᱴᱷᱟᱶ ᱨᱮ ᱱᱮᱣᱛᱟ ᱢᱮᱱᱟᱭᱟ᱾ ᱜᱟᱯᱟ ᱜᱮ ᱢᱚᱦᱰᱟᱜ ᱦᱩᱭᱩᱜ ᱛᱟᱭᱟ ᱥᱤᱨᱡᱚᱱ᱾ ᱤᱱᱟᱹᱛᱮ ᱛᱮᱦᱮᱧ ᱟᱹᱭᱩᱵ ᱵᱮᱲᱟ ᱨᱮᱜᱮ ᱥᱟᱹᱛ ᱥᱟᱯᱲᱟᱣ ᱠᱚᱜ ᱠᱟᱱᱟᱭ᱾ ᱜᱟᱯᱟ ᱫᱚᱢᱫᱚᱢ ᱮᱭᱟᱨᱯᱳᱨᱴ ᱠᱷᱚᱱ ᱥᱮᱛᱟᱜ 10 ᱴᱟᱲᱟᱝ ᱨᱮ ᱩᱰᱟᱹᱱ ᱜᱟᱹᱰᱤ ᱥᱟᱵ ᱦᱩᱭᱩᱜ ᱛᱟᱭᱟ᱾ ᱠᱩᱱᱟᱹᱢᱤ ᱫᱚ ᱥᱤᱨᱡᱚᱱᱤᱡ ᱮᱨᱟ ᱟᱨ ᱚᱞ ᱵᱤᱞ ᱨᱮᱱ ᱢᱟᱨᱟᱝ ᱩᱫᱽᱜᱟᱹᱣ ᱛᱤᱱᱤᱡ᱾ ᱩᱱᱤ ᱦᱚᱸᱭ ᱥᱟᱹᱛ ᱥᱟᱯᱲᱟᱣ ᱜᱚᱲᱚᱣᱟᱭ ᱠᱟᱱᱟᱭ᱾ ᱠᱤᱪᱮᱱ ᱨᱩᱢ ᱠᱷᱚᱱᱮ ᱦᱚᱦᱚ ᱜᱚᱫ ᱠᱮᱫᱟ, "ᱮᱜᱳ, ᱥᱟᱹᱛ ᱦᱩᱭᱮᱱᱟᱢ ᱥᱮ ᱵᱟᱝ? ᱵᱤᱢᱟᱱ ᱴᱤᱠᱤᱴ ᱠᱚ ᱴᱷᱤᱠ ᱥᱟᱺᱦᱤᱡ ᱫᱚᱦᱚᱭ ᱛᱟᱢ, ᱵᱟᱝᱠᱷᱟᱱ ᱦᱟᱸᱰᱮ ᱦᱟᱹᱛᱲᱟᱹᱣ, ᱱᱟᱰᱮ ᱦᱟᱹᱛᱲᱟᱹᱣ ᱟᱨ ᱨᱟᱹᱜᱤᱜ ᱢᱮ᱾" ᱞᱟᱸᱫᱟ ᱠᱟᱛᱮ ᱥᱤᱨᱡᱚᱱᱮ ᱢᱮᱱ ᱨᱩᱣᱟᱹᱲ ᱠᱮᱫᱟ, "ᱨᱟᱹᱜᱤᱜ ᱨᱮᱦᱚᱸᱧ ᱟᱢ ᱛᱚ ᱵᱟᱝ ᱧᱮᱞ ᱦᱩᱭᱩᱜ ᱛᱟᱢᱟ᱾ ᱟᱨ ᱟᱢᱮᱢ ᱧᱮᱞ ᱞᱮᱠᱷᱟᱱ ᱤᱧᱟᱜ ᱫᱚ ᱚᱠᱟ ᱮᱴᱠᱮᱴᱚᱬᱮ ᱦᱚᱸ ᱵᱟᱝ ᱦᱩᱭᱩᱜ ᱛᱤᱧᱟ᱾" "ᱦᱮᱸ, ᱦᱮᱸ, ᱩᱱᱟᱹᱜ ᱥᱟᱹᱵᱟᱹᱥᱤᱭᱚᱜ ᱫᱚ ᱵᱟᱝ ᱦᱩᱭᱩᱜ ᱛᱟᱢᱟ᱾ ᱮᱸᱰᱮᱠᱷᱟᱱ ᱤᱧ ᱦᱚᱸᱢ ᱤᱫᱤ ᱛᱚᱨᱟ ᱠᱤᱧᱟ᱾ ᱡᱟᱦᱟᱸ ᱠᱟᱱ ᱜᱮ ᱫᱮᱞᱟ, ᱱᱚᱜᱼᱚᱭ ᱪᱟᱧ ᱟᱹᱜᱩ ᱟᱠᱟᱫᱟ, ᱪᱟ ᱞᱟᱦᱟᱛᱮ ᱧᱩ ᱞᱮᱢ, ᱟᱫᱚᱢ ᱥᱟᱯᱲᱟᱜᱼᱟ᱾" ᱴᱤ ᱴᱮᱵᱤᱞ ᱨᱮᱱᱟᱜ ᱥᱟᱢᱟᱝ ᱫᱟᱯᱨᱟᱢ ᱠᱤᱱ ᱫᱩᱲᱩᱵ ᱮᱱᱟ᱾ ᱟᱹᱠᱤᱱ ᱛᱟᱞᱟᱨᱮ ᱞᱚᱞᱚ ᱪᱟ ᱨᱮᱱᱟᱜ ᱫᱷᱩᱣᱟᱹ ᱜᱩᱨᱞᱟᱹᱣ ᱨᱟᱠᱟᱵ ᱠᱟᱱᱟ᱾ ᱚᱱᱮ ᱵᱟᱝ ᱧᱮᱞ, ᱵᱟᱝ ᱵᱟᱲᱟᱭ ᱟᱸᱡᱚᱢ ᱟᱠᱟᱫ ᱚᱱᱟ ᱴᱷᱟᱶ ᱨᱮ᱾ ᱠᱩᱱᱟᱹᱢᱤ ᱪᱟ ᱥᱤᱲᱩᱵ ᱠᱟᱛᱮ ᱠᱟᱯ ᱫᱚᱦᱚ ᱫᱚᱦᱚᱛᱮ ᱠᱟᱛᱷᱟᱭ ᱞᱟᱦᱟᱭᱟ᱾ ᱛᱤᱱᱟᱹᱜ ᱪᱮᱦᱨᱟ ᱫᱤᱥᱚᱢ ᱪᱚ ᱟᱸᱡᱚᱢ ᱟᱠᱟᱫᱟᱹᱧ, ᱵᱟᱝᱢᱟ ᱚᱜᱚᱢ ᱫᱚᱨᱭᱟ ᱫᱟᱜ ᱛᱟᱞᱟᱨᱮ ᱢᱮᱱᱟᱜᱼᱟ᱾ ᱛᱤᱱᱤᱱ ᱞᱮᱠᱟᱱ ᱦᱚᱲ, ᱛᱤᱱᱤᱱ ᱡᱤᱵᱽ ᱡᱤᱭᱟᱹᱞᱤ ᱠᱚᱪᱚ ᱢᱮᱱᱟᱜ ᱠᱚ᱾ ᱠᱟᱛᱷᱟ ᱨᱮᱡ ᱠᱟᱛᱮ ᱥᱤᱨᱡᱚᱱᱮ ᱢᱮᱱᱟ, ᱪᱤᱞᱤ ᱦᱚᱸ ᱵᱟᱹᱱᱩᱜ ᱠᱚ ᱨᱮᱦᱚᱸ ᱯᱟᱞᱮᱱ ᱪᱮᱨᱦᱟ ᱪᱮᱨᱦᱟ ᱵᱚᱸᱜᱟ ᱠᱩᱲᱤ ᱠᱚᱫᱚ ᱠᱚ ᱛᱟᱦᱮᱱ ᱢᱟ ᱵᱟᱲᱮ᱾ ᱠᱩᱱᱟᱹᱢᱤ ᱨᱟᱹᱜᱤ ᱢᱮᱥᱟ ᱢᱮᱱ ᱠᱮᱫᱟᱭ, ᱦᱳᱭ, ᱪᱟᱞᱟᱜ ᱢᱮᱥᱮ ᱫᱳ, ᱟᱢ ᱜᱮᱠᱚ ᱛᱟᱺᱜᱤ ᱫᱟᱨᱟᱢ ᱟᱠᱟᱫ ᱢᱮᱭᱟ᱾ ᱨᱩᱣᱟᱹᱲ ᱦᱮᱡ ᱞᱮᱱ ᱜᱤᱧ, ᱡᱚᱛᱚᱣᱟᱜ ᱤᱧ ᱞᱟᱹᱭᱟᱢᱟ, ᱢᱮᱱ ᱠᱟᱛᱮ ᱥᱤᱨᱡᱚᱱᱮ ᱵᱮᱨᱮᱫ ᱮᱱᱟ᱾ ᱫᱚᱥᱟᱨ ᱦᱤᱞᱳᱜ ᱨᱮᱞ ᱜᱟᱹᱰᱤ ᱨᱮ ᱫᱮᱡ ᱠᱟᱛᱮ ᱦᱟᱣᱲᱟ ᱥᱴᱮᱥᱚᱱᱮ ᱥᱮᱴᱮᱨᱮᱱᱟ ᱥᱤᱨᱡᱚᱱ᱾ ᱟᱨᱦᱚᱸ ᱜᱟᱛᱮ ᱠᱚᱦᱚᱸ ᱠᱚ ᱪᱟᱞᱟᱜ ᱠᱟᱱᱟ᱾ ᱧᱟᱯᱟᱢᱚᱜ ᱴᱷᱟᱶ ᱫᱚ ᱚᱱᱮ ᱫᱚᱢᱫᱚᱢ ᱮᱭᱟᱨᱯᱳᱨᱴ ᱨᱮᱜᱮ᱾ ᱤᱱᱟᱹᱛᱮ ᱵᱟᱝ ᱵᱤᱞᱚᱢ ᱠᱟᱛᱮ ᱮᱭᱟᱨᱯᱳᱨᱴ ᱨᱮᱱᱟᱜ ᱵᱷᱳᱞᱵᱷᱳ ᱵᱟᱥ ᱨᱮᱭ ᱫᱮᱡ ᱮᱱᱟ᱾ ᱵᱟᱥ ᱜᱟᱹᱰᱤ ᱞᱟᱲᱟᱣᱮᱱᱟ᱾ 45 ᱴᱤᱲᱤᱡ ᱛᱮᱜᱮ ᱮᱭᱟᱨᱯᱳᱨᱴ ᱮ ᱥᱮᱴᱮᱨ ᱠᱮᱫᱟ᱾ ᱰᱚᱢᱮᱥᱴᱤᱠ ᱰᱤᱯᱟᱨᱪᱟᱨ ᱥᱩᱨ ᱨᱮ ᱵᱟᱥ ᱛᱤᱸᱜᱩᱭᱮᱱᱟ᱾ ᱟᱬᱜᱚ ᱛᱚᱨᱟ ᱜᱮ ᱧᱮᱞ ᱠᱚᱣᱟᱭ ᱟᱡ ᱨᱮᱱ ᱚᱱᱚᱞᱤᱭᱟᱹ ᱜᱟᱛᱮ ᱠᱚ ᱥᱮᱴᱮᱨ ᱟᱠᱟᱱᱟ᱾ ᱟᱡ ᱜᱮᱠᱚ ᱛᱟᱺᱜᱤ ᱟᱠᱟᱫᱮᱭᱟ᱾ ᱡᱷᱚᱛᱚ ᱜᱮ ᱫᱤᱞᱞᱤ ᱥᱟᱦᱤᱛᱛᱚ ᱮᱠᱟᱰᱮᱢᱤᱭᱟᱜ ᱠᱩᱨᱩᱢᱩᱴᱩ ᱛᱮ ᱦᱩᱭᱩᱜ ᱠᱟᱱ ᱯᱨᱳᱜᱨᱟᱢ ᱨᱮ ᱥᱮᱞᱮᱫᱚᱜ ᱞᱟᱹᱜᱤᱫ ᱟᱱᱫᱟᱢᱟᱱ ᱛᱮᱠᱚ ᱪᱟᱞᱟᱜ ᱠᱟᱱᱟ᱾ ᱚᱠᱚᱭ ᱫᱚ ᱡᱷᱟᱲᱠᱷᱚᱸᱰ ᱠᱷᱚᱱ, ᱚᱠᱚᱭ ᱫᱚ ᱩᱰᱤᱥᱥᱟ ᱠᱷᱚᱱ ᱟᱨ ᱚᱠᱚᱭ ᱫᱚ ᱵᱮᱝᱜᱚᱞ ᱯᱚᱱᱚᱛ ᱠᱷᱚᱱ ᱠᱚ ᱪᱟᱞᱟᱜ ᱠᱟᱱᱟ᱾ ᱟᱫᱚ ᱥᱟᱱᱟᱢ ᱠᱚ ᱮᱭᱟᱨᱯᱳᱨᱴ ᱵᱷᱤᱛᱤᱨ ᱛᱮᱠᱚ ᱵᱚᱞᱚᱭᱮᱱᱟ ᱢᱤᱫ ᱢᱤᱫ ᱛᱮ᱾ ᱜᱮᱴ ᱨᱮ ᱥᱤᱠᱩᱨᱤᱴᱤ ᱟᱭᱰᱮᱱᱴᱤᱴᱤ ᱠᱟᱨᱰ ᱟᱨ ᱴᱤᱠᱤᱴ ᱨᱮ ᱢᱮᱱᱟᱜ ᱧᱩᱛᱩᱢ ᱠᱚᱭ ᱢᱤᱞᱟᱹᱣ ᱠᱮᱫᱟ᱾ ᱟᱫᱚ ᱵᱳᱨᱰᱤᱝ ᱯᱟᱥ ᱞᱟᱹᱜᱤᱫ ᱠᱟᱣᱩᱱᱴᱟᱨ ᱛᱮᱠᱚ ᱥᱮᱱ ᱮᱱᱟ᱾ ᱵᱳᱨᱰᱤᱝ ᱯᱟᱥ ᱠᱚ ᱦᱟᱛᱟᱣ ᱠᱮᱫᱟ᱾ ᱵᱮᱜᱽ ᱮᱢᱟᱱ ᱠᱚᱨᱮ ᱥᱤᱠᱩᱨᱤᱴᱤ ᱴᱮᱜᱽ ᱠᱚ ᱛᱚᱞ ᱠᱮᱫᱟ᱾ ᱰᱤᱥᱯᱞᱮ ᱵᱳᱨᱰ ᱨᱮ ᱵᱤᱢᱟᱱ ᱨᱮᱱᱟᱜ ᱰᱤᱯᱟᱨᱪᱟᱨ ᱟᱨ ᱮᱨᱟᱭᱵᱷᱮᱞ ᱯᱚᱡᱤᱥᱚᱱ ᱰᱤᱥᱯᱞᱮᱜ ᱠᱟᱱᱟ᱾ ᱟᱠᱚ ᱫᱮᱡᱚᱜ ᱵᱤᱢᱟᱱ ᱨᱮᱱᱟᱜ ᱪᱮᱠᱤᱝ ᱮᱛᱚᱦᱚᱵ ᱟᱠᱟᱱᱟ᱾ ᱥᱤᱠᱩᱨᱤᱴᱤ ᱪᱮᱠᱤᱝ ᱞᱟᱹᱜᱤᱫ ᱪᱮᱠᱤᱝ ᱠᱟᱣᱩᱱᱴᱟᱨ ᱨᱮᱠᱚ ᱞᱟᱭᱤᱱ ᱠᱮᱫᱟ ᱢᱤᱫ ᱢᱤᱫ ᱛᱮ᱾ ᱛᱤᱨᱮ ᱛᱟᱠᱚ ᱵᱳᱨᱰᱤᱝ ᱯᱟᱥ ᱥᱟᱶᱛᱮ ᱨᱮᱱᱟᱜ ᱥᱟᱢᱟᱱ ᱠᱚ ᱪᱮᱠ ᱟᱨ ᱟᱠᱚ ᱦᱚᱸᱠᱚ ᱪᱮᱠ ᱠᱮᱫ ᱠᱚᱣᱟ᱾ ᱟᱫᱚ ᱵᱤᱢᱟᱱ ᱫᱮᱡᱚᱜ ᱞᱟᱹᱜᱤᱫ ᱠᱚ ᱛᱟᱺᱜᱤ ᱠᱮᱫᱟ᱾ ᱟᱠᱚᱣᱟᱜ ᱫᱚ ᱜᱮᱴ ᱱᱚᱢᱵᱚᱨ 02 ᱨᱮ ᱮᱭᱟᱨᱵᱟᱥ ᱦᱤᱡᱩᱜᱼᱟ᱾ ᱡᱷᱚᱛᱚᱢ ᱦᱚᱲᱟᱜ ᱜᱮ ᱱᱚᱣᱟ ᱫᱚ ᱯᱳᱭᱞᱳ ᱩᱰᱟᱹᱱ ᱜᱟᱹᱰᱤ ᱨᱮ ᱫᱮᱡᱚᱜ ᱫᱚ᱾ ᱮᱭᱟᱨᱯᱳᱨᱴ ᱨᱮ ᱪᱮᱫ ᱞᱮᱠᱟ ᱵᱤᱢᱟᱱ ᱟᱬᱜᱚ ᱨᱟᱠᱟᱵ ᱠᱟᱱᱟ, ᱚᱱᱟ ᱠᱚᱜᱮ ᱠᱚ ᱠᱚᱭᱚᱜ ᱵᱟᱲᱟᱭᱮᱫᱟ᱾ ᱰᱤᱥᱯᱞᱮ ᱨᱮ ᱟᱠᱚᱣᱟᱜ ᱵᱤᱢᱟᱱ ᱰᱤᱥᱯᱞᱮᱭᱮᱱᱟ᱾ ᱫᱮᱡᱚᱜ ᱞᱟᱹᱜᱤᱫ ᱚᱱᱟ ᱵᱤᱢᱟᱱ ᱛᱮ ᱪᱟᱞᱟᱜ ᱨᱮᱱ ᱥᱟᱱᱟᱢ ᱠᱚ ᱜᱮᱴ ᱱᱚᱢᱵᱚᱨ 2 ᱨᱮᱠᱚ ᱞᱟᱭᱤᱱ ᱠᱮᱫᱟ᱾ ᱟᱨᱦᱚᱸ ᱪᱮᱠ ᱞᱟᱹᱜᱤᱫ ᱢᱤᱫ ᱢᱤᱫ ᱛᱮ ᱮᱭᱟᱨᱵᱟᱥ ᱨᱮᱠᱚ ᱫᱮᱡ ᱮᱱᱟ᱾ ᱮᱭᱟᱨᱵᱟᱥ ᱛᱟᱺᱜᱤ ᱟᱠᱟᱫ ᱵᱤᱢᱟᱱ ᱴᱷᱮᱱᱮ ᱥᱮᱴᱮᱨ ᱠᱟᱫ ᱠᱚᱣᱟ᱾ ᱵᱟᱥ ᱠᱷᱚᱱ ᱟᱬᱜᱚ ᱠᱟᱛᱮ ᱢᱤᱫ ᱢᱤᱫ ᱛᱮ ᱵᱤᱢᱟᱱ ᱨᱮᱠᱚ ᱫᱮᱡ ᱮᱱᱟ᱾ ᱢᱩᱞᱩᱡ ᱞᱟᱸᱫᱟ ᱠᱟᱛᱮ ᱮᱭᱟᱨ ᱦᱳᱥᱴᱮᱡᱽ ᱠᱚ ᱟᱛᱟᱝ ᱫᱟᱨᱟᱢ ᱠᱮᱫ ᱠᱚᱣᱟ ᱟᱨ ᱥᱤᱴ ᱨᱮ ᱫᱩᱲᱩᱵ ᱞᱟᱹᱜᱤᱫ ᱠᱚ ᱱᱮᱦᱚᱨ ᱟᱫ ᱠᱚᱣᱟ᱾ ᱵᱤᱢᱟᱱ ᱨᱮᱱᱟᱜ ᱥᱤᱴ ᱠᱚᱫᱚ ᱞᱮᱸᱜᱟ ᱡᱚᱡᱚᱢ ᱵᱟᱨ ᱛᱷᱟᱨ ᱨᱮ ᱥᱟᱡᱟᱣ ᱟᱠᱟᱱᱟ ᱟᱨ ᱛᱟᱞᱟ ᱨᱮᱫᱚ ᱦᱤᱡᱩᱜ ᱥᱮᱱᱚᱜ ᱦᱚᱨ ᱢᱮᱱᱟᱜᱼᱟ᱾ ᱥᱤᱨᱡᱚᱱᱟᱜ ᱫᱚ ᱞᱮᱸᱜᱟ ᱯᱟᱦᱴᱟ ᱡᱟᱱᱟᱞᱟ ᱫᱷᱟᱨᱮ ᱥᱤᱴ ᱯᱟᱲᱟᱣ ᱟᱠᱟᱱ ᱛᱟᱭᱟ᱾ ᱛᱚᱞ ᱞᱟᱹᱜᱤᱫ ᱥᱤᱴ ᱵᱮᱞᱴ ᱢᱮᱱᱟᱜᱼᱟ ᱟᱨ ᱚᱱᱟ ᱞᱟᱛᱟᱨ ᱨᱮ ᱞᱟᱭᱤᱯᱷ ᱡᱮᱠᱮᱴ ᱦᱚᱸ ᱢᱮᱱᱟᱜᱼᱟ, ᱡᱟᱦᱟᱸ ᱨᱮ ᱞᱟᱹᱠᱛᱤ ᱯᱟᱲᱟᱣ ᱞᱮᱱᱠᱷᱟᱱ ᱵᱮᱣᱦᱟᱨ ᱜᱟᱱᱚᱜᱼᱟ᱾ ᱡᱟᱱᱟᱞᱟ ᱛᱮᱭ ᱠᱚᱭᱚᱜ ᱮᱫᱟ ᱥᱤᱨᱡᱚᱱ᱾ ᱦᱟᱸᱰᱮ ᱱᱟᱰᱮ ᱵᱤᱢᱟᱱ ᱠᱚ ᱛᱤᱸᱜᱩ ᱟᱠᱟᱱᱟ᱾ ᱥᱟᱺᱜᱤᱧ ᱨᱮᱫᱚ ᱧᱮᱞᱚᱜ ᱠᱟᱱᱟ ᱥᱮᱬᱟ ᱥᱮᱬᱟ ᱥᱮᱨᱢᱟ ᱠᱚᱭᱚᱜ ᱫᱟᱞᱟᱱ᱾ ᱰᱤᱯᱟᱨᱪᱟᱨ ᱨᱮᱱᱟᱜ ᱚᱠᱛᱚ ᱥᱮᱴᱮᱨ ᱮᱱᱟ᱾ ᱵᱤᱢᱟᱱ ᱥᱮᱨᱢᱟ ᱨᱮ ᱩᱰᱟᱹᱣ ᱞᱟᱹᱜᱤᱫ ᱛᱮ ᱛᱮᱭᱟᱨ ᱮᱱᱟ᱾ ᱵᱤᱢᱟᱱ ᱮᱭᱟᱨ ᱦᱳᱥᱴᱮᱡ ᱜᱟᱭᱤᱰ ᱞᱟᱭᱤᱱ ᱰᱮᱢᱚᱱᱥᱴᱨᱮᱥᱚᱱ ᱠᱟᱛᱮᱭ ᱩᱫᱩᱜ ᱟᱫ ᱠᱚᱣᱟ ᱛᱤᱱ ᱨᱮ ᱪᱮᱫ ᱪᱤᱠᱟᱹ ᱦᱩᱭᱩᱜᱼᱟ᱾ ᱵᱤᱢᱟᱱ ᱠᱟᱹᱢᱤᱭᱟᱹ ᱠᱚᱣᱟᱜ ᱟᱨ ᱠᱮᱯᱴᱮᱱᱟᱜ ᱧᱩᱛᱩᱢ ᱠᱚ ᱢᱤᱫ ᱢᱤᱫ ᱛᱮ ᱞᱟᱹᱭ ᱠᱮᱫᱟ᱾ ᱵᱤᱢᱟᱱ ᱫᱟᱹᱲ ᱮ ᱮᱦᱚᱵ ᱠᱮᱫᱟ᱾ ᱫᱟᱹᱲ ᱫᱟᱹᱲ ᱛᱮ ᱟᱪᱠᱟ ᱜᱮ ᱥᱮᱨᱢᱟ ᱛᱮ ᱩᱰᱟᱹᱣ ᱨᱟᱠᱟᱵ ᱮᱱᱟ᱾ ᱥᱤᱨᱡᱚᱱ ᱡᱟᱱᱟᱞᱟ ᱛᱮ ᱠᱚᱭᱚᱜ ᱟᱠᱟᱫᱟᱭ᱾ ᱚᱛ ᱨᱮᱱᱟᱜ ᱢᱤᱢᱤᱫ ᱜᱚᱴᱟᱝ ᱪᱤᱛᱟᱹᱨ ᱪᱮᱫ ᱞᱮᱠᱟ ᱦᱩᱰᱤᱧ ᱦᱩᱰᱤᱧ ᱠᱷᱚᱱ ᱮᱱᱛᱮ ᱢᱤᱫ ᱚᱠᱛᱚ ᱢᱮᱫ ᱠᱷᱚᱱ ᱫᱟᱱᱟᱝ ᱩᱛᱟᱹᱨ ᱮᱱᱟ᱾ ᱥᱮᱨᱢᱟ ᱨᱮ ᱮᱠᱮᱱ ᱯᱩᱸᱰ ᱦᱮᱸᱫᱮ ᱨᱟᱦᱞᱟ ᱜᱮ ᱚᱴᱟᱝ ᱵᱟᱲᱟᱭ ᱠᱟᱱᱟ᱾ ᱚᱱᱟ ᱨᱟᱦᱞᱟ ᱠᱚᱦᱚᱸ ᱵᱤᱢᱟᱱᱮ ᱩᱰᱟᱹᱣ ᱯᱟᱨᱚᱢ ᱠᱮᱫᱟ᱾ ᱩᱱᱫᱚ ᱢᱚᱱᱮ ᱦᱩᱭᱩᱜ ᱠᱟᱱᱟ ᱟᱨᱮᱞ ᱨᱮᱱᱟᱜ ᱫᱚᱨᱭᱟ ᱪᱮᱛᱟᱱ ᱨᱮ ᱩᱰᱟᱹᱣ ᱪᱟᱞᱟᱜ ᱠᱟᱱᱟ ᱩᱰᱟᱹᱱ ᱜᱟᱹᱰᱤ᱾ ᱵᱤᱢᱟᱱ ᱨᱮ ᱡᱷᱚᱛᱚᱢ ᱦᱚᱲ ᱜᱮ ᱥᱤᱴ ᱵᱮᱞᱴ ᱛᱮᱠᱚ ᱛᱚᱞ ᱟᱠᱟᱱᱟ᱾ ᱮᱭᱟᱨ ᱦᱳᱥᱴᱮᱡ ᱠᱚ ᱧᱩ ᱟᱠᱟᱫ ᱥᱟᱶᱛᱮ ᱡᱚᱢᱟᱜ ᱠᱚ ᱴᱷᱮᱞᱟ ᱜᱟᱹᱰᱤ ᱛᱮᱠᱚ ᱟᱹᱜᱩᱭᱮᱫᱟ᱾ ᱡᱚᱢᱟᱜ ᱨᱮᱫᱚ ᱜᱚᱱᱚᱝ ᱞᱟᱜᱟᱜᱼᱟ ᱟᱨ ᱧᱩ ᱫᱟᱜ ᱫᱚ ᱜᱚᱱᱚᱝ ᱫᱚ ᱵᱟᱝ᱾ ᱦᱚᱥᱤᱠᱟ ᱞᱟᱹᱭ ᱠᱮᱫᱟᱭ, ᱟᱨ 10 ᱢᱤᱱᱤᱴ ᱛᱟᱭᱚᱢ ᱜᱮ ᱟᱱᱫᱟᱢᱟᱱ ᱮᱭᱟᱨᱯᱳᱨᱴ ᱨᱮ ᱵᱤᱢᱟᱱᱮ ᱞᱮᱱᱰᱤᱝ ᱞᱟᱹᱜᱤᱫᱚᱜ ᱠᱟᱱᱟ᱾ ᱥᱟᱱᱟᱢ ᱠᱚ ᱥᱚᱡᱷᱮ ᱥᱟᱺᱦᱤᱡ ᱥᱤᱴ ᱵᱮᱞᱴ ᱛᱚᱞ ᱠᱟᱛᱮ ᱫᱩᱲᱩᱵ ᱛᱟᱵᱚᱱ ᱯᱮ᱾ ᱜᱷᱟᱹᱲᱤᱠ ᱛᱟᱭᱚᱢ ᱜᱮ ᱟᱱᱫᱟᱢᱟᱱ ᱨᱮᱱᱟᱜ ᱞᱤᱞ ᱫᱚᱨᱭᱟ ᱫᱟᱜ ᱥᱤᱨᱡᱚᱱᱟᱜ ᱢᱮᱫ ᱨᱮ ᱥᱟᱢᱟᱝ ᱮᱱᱟ᱾ ᱮᱭᱟᱨᱯᱳᱨᱴ ᱨᱮ ᱵᱤᱢᱟᱱ ᱟᱬᱜᱚ ᱠᱟᱛᱮ ᱫᱟᱹᱲ ᱮ ᱮᱦᱚᱵ ᱠᱮᱫᱟ ᱟᱨ ᱛᱤᱸᱜᱩᱭᱮᱱᱟ᱾ ᱟᱬᱜᱚ ᱠᱟᱛᱮ ᱮᱨᱟᱭᱵᱷᱮᱞ ᱜᱮᱴ ᱛᱮ ᱚᱰᱚᱝ ᱠᱟᱛᱮ ᱥᱟᱱᱟᱢ ᱠᱚ ᱦᱟᱛᱟᱣ ᱠᱮᱫ ᱛᱟᱠᱚᱣᱟ ᱟᱨ ᱮᱭᱟᱨᱯᱳᱨᱴ ᱵᱟᱦᱨᱮ ᱛᱮᱠᱚ ᱦᱮᱡ ᱮᱱᱟ᱾ ᱞᱟᱦᱟ ᱠᱷᱚᱱ ᱜᱮ ᱜᱟᱹᱰᱤ ᱵᱮᱵᱚᱥᱛᱟ ᱛᱟᱦᱮᱸ ᱠᱟᱱᱟ᱾ ᱚᱸᱰᱮ ᱠᱷᱚᱱ ᱛᱟᱦᱮᱱ ᱦᱳᱴᱮᱞ ᱛᱮᱠᱚ ᱨᱟᱠᱟᱵ ᱮᱱᱟ᱾ ᱟᱱᱫᱟᱢᱟᱱ ᱡᱟᱭᱜᱟ ᱛᱮᱫ ᱫᱚ ᱟᱪᱠᱟ ᱜᱮ ᱩᱥᱩᱞ ᱨᱟᱠᱟᱵ ᱟᱠᱟᱱᱟ ᱟᱨ ᱚᱱᱠᱟ ᱜᱮ ᱫᱚᱞᱦᱟᱱ ᱟᱬᱜᱚ ᱟᱠᱟᱱᱟ᱾ ᱩᱥᱩᱞ ᱩᱥᱩᱞ ᱛᱮᱫᱚ ᱥᱚᱲᱚᱠ ᱟᱨ ᱡᱟᱦᱟᱸ ᱨᱮ ᱥᱚᱲᱚᱠ ᱢᱩᱪᱟᱹᱫ ᱟᱠᱟᱱᱟ, ᱚᱸᱰᱮ ᱠᱷᱚᱱ ᱜᱮ ᱡᱚᱞᱟ ᱮᱛᱚᱦᱚᱵ ᱟᱠᱟᱱᱟ᱾ ᱥᱚᱲᱚᱠ ᱛᱮᱫᱚ ᱵᱟᱥ, ᱢᱟᱨᱩᱛᱤ, ᱵᱳᱞᱮᱨᱳ, ᱴᱮᱠᱥᱤ ᱟᱨ ᱡᱚᱞᱟ ᱨᱮᱫᱚ ᱞᱚᱧᱪ, ᱠᱟᱹᱴᱤᱡ ᱡᱟᱦᱟᱡᱽ, ᱵᱳᱴ, ᱵᱷᱩᱴᱤ ᱠᱚ ᱟᱨ ᱞᱟᱹᱣᱠᱟᱹ ᱦᱚᱸ ᱢᱮᱱᱟᱜᱼᱟ᱾ ᱥᱚᱲᱚᱠ ᱨᱮ ᱜᱟᱹᱰᱤ ᱛᱮᱢ ᱪᱟᱞᱟᱜ ᱨᱮᱫᱚ ᱮᱴᱟᱜ ᱫᱤᱯ ᱛᱮ ᱫᱚ ᱪᱟᱞᱟᱜ ᱡᱚᱠᱷᱟᱡ ᱜᱟᱹᱰᱤ ᱥᱟᱶᱛᱮ ᱜᱮ ᱡᱟᱦᱟᱡᱽ ᱛᱮ ᱯᱟᱨᱚᱢᱚᱜ ᱦᱩᱭᱩᱜᱼᱟ᱾ ᱥᱚᱲᱚᱠ ᱥᱮᱴᱮᱨ ᱞᱮᱱᱠᱷᱟᱱ ᱟᱨᱦᱚᱸ ᱜᱟᱹᱰᱤ ᱛᱮ᱾ ᱟᱱᱫᱟᱢᱟᱱ ᱨᱮᱫᱚ ᱟᱹᱰᱤᱜᱟᱱ ᱧᱮᱞ ᱡᱚᱝ ᱡᱟᱭᱜᱟ ᱦᱚᱸ ᱢᱮᱱᱟᱜᱼᱟ᱾ ᱢᱟᱨᱟᱝ ᱵᱤᱨ, ᱡᱟᱦᱟᱸ ᱨᱮ ᱡᱟᱨᱣᱟ ᱧᱩᱛᱩᱢᱟᱱ ᱵᱤᱨ ᱦᱚᱲ ᱢᱮᱱᱟᱜ ᱠᱚᱣᱟ, ᱩᱱᱠᱩ ᱫᱚ ᱜᱮᱸᱫᱟᱜ ᱠᱷᱟᱹᱰᱩᱣᱟᱹᱜ ᱫᱚ ᱵᱟᱹᱱᱩᱜ ᱛᱟᱠᱚᱣᱟ᱾ ᱮᱠᱮᱱ ᱠᱳᱴᱳ ᱦᱚᱲᱢᱚ ᱛᱮᱠᱚ ᱛᱟᱦᱮᱱᱟ᱾ ᱟᱱᱫᱟᱢᱟᱱ ᱨᱮ ᱥᱮᱞᱩᱞᱟᱨ ᱡᱮᱞ ᱢᱮᱱᱟᱜᱼᱟ᱾ ᱥᱮᱫᱟᱭ ᱵᱟᱝᱢᱟ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱡᱟᱦᱟᱸᱭ ᱦᱩᱞᱜᱟᱹᱨᱤᱭᱟᱹ ᱠᱚ ᱞᱟᱹᱲᱦᱟᱹᱭ ᱞᱮᱫᱟ, ᱩᱱᱠᱩ ᱟᱹᱜᱩ ᱠᱟᱛᱮ ᱠᱚ ᱡᱮᱦᱮᱞ ᱞᱮᱫ ᱠᱚᱣᱟ᱾ ᱵᱮᱵᱟᱹᱲᱤᱡ ᱱᱟᱦᱟᱪᱟᱨ ᱠᱚ ᱪᱟᱞᱟᱣ ᱞᱮᱫᱟ ᱱᱩᱠᱩ ᱪᱮᱛᱟᱱ᱾ ᱚᱱᱟ ᱨᱮᱱᱟᱜ ᱱᱤᱨᱞᱟᱹ ᱪᱤᱛᱟᱹᱨ ᱥᱟᱢᱟᱝ ᱠᱟᱛᱮ ᱜᱮ ᱱᱤᱛ ᱦᱚᱸ ᱛᱤᱸᱜᱩ ᱢᱮᱱᱟᱜᱼᱟ ᱥᱮᱞᱩᱞᱟᱨ ᱡᱮᱞ᱾ ᱨᱳᱥ ᱟᱭᱞᱮᱱᱰ ᱢᱮᱱᱟᱜᱼᱟ᱾ ᱵᱟᱝᱢᱟ ᱥᱟᱦᱮᱵᱽ ᱠᱚ ᱚᱸᱰᱮ ᱠᱚ ᱛᱟᱦᱮᱱ ᱠᱟᱱ ᱛᱟᱦᱮᱸᱫ᱾ ᱦᱮᱵᱷᱞᱚᱠ ᱰᱷᱤᱯ ᱢᱮᱱᱟᱜᱼᱟ᱾ ᱟᱱᱫᱟᱢᱟᱱ ᱠᱷᱚᱱ ᱡᱟᱦᱟᱡᱽ ᱛᱮ ᱪᱟᱞᱟᱜ ᱦᱩᱭᱩᱜᱼᱟ᱾ ᱚᱸᱰᱮ ᱫᱚ ᱵᱟᱝᱢᱟ ᱫᱤᱥᱚᱢ ᱠᱷᱚᱱ ᱦᱮᱡ ᱟᱠᱟᱱ ᱨᱮᱯᱷᱤᱭᱩᱡᱤ ᱠᱚᱜᱮ ᱡᱟᱹᱥᱛᱤ ᱫᱚ ᱢᱮᱱᱟᱜ ᱠᱚᱣᱟ᱾ ᱫᱚᱥᱟᱨ ᱦᱤᱞᱳᱜ ᱥᱮᱛᱟᱜ ᱨᱮ ᱵᱮᱨᱮᱫ ᱠᱟᱛᱮ ᱜᱮ ᱫᱚᱨᱭᱟ ᱫᱷᱟᱨᱮ ᱫᱟᱬᱟᱱ ᱠᱚ ᱥᱮᱱ ᱮᱱᱟ᱾ ᱟᱭᱢᱟ ᱦᱚᱲ ᱫᱚᱨᱭᱟ ᱠᱟᱛᱟ ᱫᱷᱟᱨᱮ ᱫᱷᱟᱨᱮ ᱛᱮᱠᱚ ᱫᱟᱬᱟᱱ ᱠᱟᱱᱟ᱾ ᱥᱤᱨᱡᱚᱱ ᱛᱟᱠᱚ ᱦᱚᱸ ᱫᱟᱬᱟ ᱵᱟᱲᱟ ᱠᱟᱛᱮ ᱦᱳᱴᱮᱞ ᱛᱮᱠᱚ ᱨᱩᱣᱟᱹᱲ ᱮᱱᱟ᱾ ᱥᱮᱛᱟᱜ 10 ᱵᱟᱡᱟᱜ ᱨᱮ ᱯᱨᱳᱜᱨᱟᱢ ᱮᱛᱚᱦᱚᱵᱚᱜᱼᱟ᱾ ᱛᱳᱯᱳ ᱯᱷᱟᱨᱪᱟ ᱵᱟᱲᱟ ᱠᱟᱛᱮ ᱱᱟᱥᱛᱟ ᱠᱟᱛᱮ ᱠᱚ ᱛᱮᱭᱟᱨ ᱥᱟᱹᱛ ᱟᱠᱟᱱᱟ᱾ ᱜᱟᱹᱰᱤ ᱦᱮᱡ ᱮᱱᱟ᱾ ᱯᱨᱳᱜᱨᱟᱢ ᱦᱚᱞ ᱛᱮᱠᱚ ᱥᱮᱴᱮᱨᱮᱱᱟ᱾ ᱦᱳᱴᱮᱞ ᱠᱷᱚᱱ 10 ᱢᱤᱱᱤᱴ ᱨᱮᱱᱟᱜ ᱦᱚᱨ᱾ ᱦᱚᱞ ᱨᱮ ᱜᱩᱨᱩ ᱜᱚᱢᱠᱮᱭᱟᱜ ᱢᱩᱴᱷᱟᱹᱱ ᱥᱟᱢᱟᱝ ᱟᱠᱟᱱᱟ᱾ ᱯᱨᱳᱜᱨᱟᱢ ᱨᱮᱱᱟᱜ ᱯᱷᱞᱮᱠᱥ ᱴᱟᱸᱜᱟᱣ ᱟᱠᱟᱱᱟ᱾ ᱵᱟᱹᱭ ᱵᱟᱹᱭ ᱛᱮ ᱟᱸᱡᱚᱢᱤᱭᱟᱹ ᱠᱚ ᱥᱚᱦᱚᱨ ᱥᱮᱴᱮᱨᱚᱜ ᱠᱟᱱᱟ᱾ ᱟᱱᱫᱟᱢᱟᱱ ᱨᱮ ᱪᱟᱹᱠᱨᱤ ᱥᱮᱱ ᱟᱠᱟᱱ ᱦᱚᱲ ᱠᱚ ᱟᱨ ᱚᱸᱰᱮ ᱜᱤᱨᱟᱹᱵᱟᱥ ᱠᱟᱛᱮ ᱢᱮᱱᱟᱜ ᱠᱚ ᱢᱤᱫ ᱵᱟᱨ ᱦᱚᱲ ᱠᱚᱦᱚᱸ ᱯᱨᱳᱜᱨᱟᱢ ᱟᱸᱡᱚᱢ ᱠᱚ ᱦᱮᱡ ᱟᱠᱟᱱᱟ᱾ ᱵᱟᱹᱭ ᱵᱟᱹᱭ ᱛᱮ ᱦᱚᱞ ᱠᱚ ᱯᱮᱨᱮᱡ ᱠᱮᱫᱟ᱾ ᱜᱩᱨᱩ ᱜᱚᱢᱠᱮ ᱢᱩᱴᱷᱟᱹᱱ ᱨᱮ ᱵᱟᱦᱟ ᱢᱟᱞᱟ ᱟᱨ ᱫᱷᱩᱯ ᱫᱷᱩᱬᱟᱹ ᱟᱛᱟᱨ ᱠᱟᱛᱮ ᱯᱨᱳᱜᱨᱟᱢ ᱮᱛᱚᱦᱚᱵ ᱮᱱᱟ᱾ ᱥᱤᱨᱡᱚᱱ ᱫᱚ ᱦᱟᱱᱛᱮ ᱱᱟᱛᱮ ᱦᱚᱲ ᱠᱚᱭ ᱥᱟᱢᱴᱟᱣ ᱵᱟᱲᱟᱭᱮᱫ ᱠᱚᱣᱟ᱾ ᱦᱚᱲ ᱠᱚ ᱥᱟᱞᱟᱜ ᱮ ᱪᱤᱱᱦᱟᱹᱯᱚᱜ ᱠᱟᱱᱟ᱾ ᱦᱚᱞ ᱨᱮᱱᱟᱜ ᱡᱚᱡᱚᱢ ᱯᱟᱦᱴᱟ ᱠᱚᱲ ᱫᱷᱟᱨᱮ ᱨᱮ ᱢᱤᱫ ᱡᱩᱣᱟᱹᱱ ᱠᱩᱲᱤ ᱢᱤᱫ ᱢᱚᱱᱮᱛᱮ ᱜᱟᱞᱢᱟᱨᱟᱣ ᱮ ᱟᱸᱡᱚᱢ ᱮᱫᱟ᱾ ᱥᱤᱨᱡᱚᱱ ᱥᱩᱨ ᱨᱮ ᱪᱟᱞᱟᱣ ᱠᱟᱛᱮ ᱠᱩᱞᱤ ᱜᱚᱫ ᱠᱮᱫᱮᱭᱟᱭ, "ᱦᱮᱸ ᱯᱮᱲᱟ ᱵᱩᱰᱤ, ᱟᱢ ᱫᱚ ᱚᱠᱟ ᱠᱷᱚᱱᱮᱢ ᱦᱮᱡ ᱟᱠᱟᱱᱟ?" ᱟᱪᱠᱟ ᱠᱚᱭᱚᱜ ᱨᱟᱠᱟᱵ ᱠᱟᱛᱮ ᱯᱮᱲᱟ ᱵᱩᱰᱤ ᱢᱮᱱ ᱠᱮᱫᱟᱭ, "ᱤᱧ ᱫᱚ ᱯᱮᱲᱟ ᱫᱟ, ᱱᱚᱣᱟ ᱫᱤᱥᱚᱢ ᱨᱮᱱ ᱠᱟᱱ ᱜᱤᱭᱟᱹᱧ᱾" ᱥᱤᱨᱡᱚᱱ ᱠᱟᱹᱴᱤᱡ ᱦᱟᱦᱟᱲᱟ ᱧᱚᱜ ᱠᱟᱛᱮ ᱠᱚᱭᱚᱜ ᱨᱟᱠᱟᱵ ᱟᱫᱮᱭᱟᱭ᱾ "ᱟᱨ ᱚᱠᱚᱭ ᱠᱚᱯᱮ ᱦᱮᱡ ᱟᱠᱟᱱᱟ ᱢᱟᱹᱭ?" ᱥᱤᱨᱡᱚᱱ ᱮ ᱠᱩᱞᱤ ᱤᱫᱤᱭᱮ ᱠᱟᱱᱟ᱾ "ᱦᱟᱱᱮ ᱦᱟᱱᱟ ᱞᱮᱸᱜᱟ ᱯᱟᱦᱴᱟ ᱨᱮ ᱤᱧ ᱵᱟᱵᱟ ᱟᱨ ᱟᱭᱳ ᱠᱤᱱ ᱫᱩᱲᱩᱵ ᱟᱠᱟᱱᱟ", ᱯᱮᱲᱟ ᱵᱩᱰᱤᱭ ᱞᱟᱹᱭ ᱠᱮᱫᱟ᱾ "ᱟᱢ ᱫᱚ ᱱᱚᱰᱮ ᱮᱠᱞᱟ ᱜᱮᱢ ᱫᱩᱲᱩᱵ ᱟᱠᱟᱱ ᱫᱚ?" ᱥᱤᱨᱡᱚᱱ ᱟᱹᱰᱤ ᱡᱟᱹᱥᱛᱤ ᱞᱚᱞᱚ ᱠᱤᱫᱤᱧ ᱛᱮ ᱱᱚᱣᱟ ᱯᱟᱝᱠᱷᱟ ᱞᱟᱛᱟᱨ ᱨᱤᱧ ᱫᱩᱲᱩᱵ ᱟᱠᱟᱱᱟ, ᱯᱮᱲᱟ ᱵᱩᱰᱤᱭ ᱞᱟᱹᱭ ᱠᱮᱫᱟ᱾ "ᱟᱢ ᱫᱚ ᱯᱮᱲᱟ ᱫᱟ ᱚᱠᱟ ᱠᱷᱚᱱᱮᱢ ᱦᱮᱡ ᱟᱠᱟᱱᱟ?" ᱠᱩᱠᱞᱤ ᱫᱚᱦᱚ ᱠᱮᱫᱟ ᱥᱤᱨᱡᱚᱱ᱾ ᱥᱩᱨ ᱨᱮᱱᱟᱜ ᱞᱮᱸᱜᱟ ᱫᱷᱟᱨᱮ ᱢᱟᱹᱪᱤ ᱨᱮ ᱫᱩᱲᱩᱵ ᱫᱩᱲᱩᱵ ᱛᱮᱭ ᱢᱮᱱ ᱠᱮᱫᱟ, "ᱤᱧ ᱫᱚ ᱵᱮᱝᱜᱚᱞ ᱫᱤᱥᱚᱢ ᱠᱷᱚᱱᱤᱧ ᱦᱮᱡ ᱟᱠᱟᱱᱟ ᱢᱟᱹᱭ᱾" ᱵᱮᱝᱜᱚᱞ ᱫᱤᱥᱚᱢ ᱞᱟᱹᱭ ᱠᱟᱛᱮ ᱜᱮᱭ ᱛᱷᱤᱨ ᱮᱱᱟ ᱯᱮᱲᱟ ᱵᱩᱰᱤ᱾ ᱥᱤᱨᱡᱚᱱ ᱠᱟᱛᱷᱟᱭ ᱛᱚᱸᱜᱮ ᱠᱮᱫᱟ, "ᱟᱪᱪᱷᱟ ᱢᱟᱹᱭ, ᱵᱟᱹᱲᱤᱡ ᱵᱟᱢ ᱢᱚᱱᱮ ᱞᱮᱠᱷᱟᱱ ᱟᱢᱟᱜ ᱧᱩᱛᱩᱢᱤᱧ ᱠᱩᱞᱤ ᱫᱟᱲᱮᱭᱟᱢᱟ?" ᱞᱟᱡᱟᱣ ᱟᱨ ᱢᱩᱞᱩᱡ ᱢᱟᱪᱷᱟ ᱢᱮᱫᱦᱟ ᱠᱟᱛᱮ ᱯᱮᱲᱟ ᱵᱩᱰᱤᱭ ᱞᱟᱹᱭ ᱜᱚᱫ ᱠᱮᱫᱟ, "ᱤᱧᱟᱜ ᱧᱩᱛᱩᱢ? ᱤᱧᱟᱜ ᱧᱩᱛᱩᱢ ᱫᱚ ᱯᱚᱭᱨᱟᱱᱤ ᱴᱩᱰᱩ᱾" ᱞᱟᱹᱭ ᱠᱟᱛᱮ ᱜᱮ ᱥᱤᱨᱡᱚᱱ ᱮ ᱠᱩᱞᱤᱭᱮ ᱠᱟᱱᱟ, "ᱟᱢᱟᱜ ᱧᱩᱛᱩᱢ ᱫᱚ ᱯᱮᱲᱟ ᱫᱟ?" "ᱤᱧᱟᱜ ᱧᱩᱛᱩᱢ ᱫᱚ ᱥᱤᱨᱡᱚᱱ᱾" "ᱢᱟᱥᱮ ᱵᱩᱡᱷᱟᱹᱣ ᱢᱮ, ᱟᱢ ᱫᱚ ᱢᱟᱹᱭ ᱡᱚᱞᱟ ᱯᱩᱨᱤ ᱨᱮᱱ ᱯᱚᱭᱨᱟᱱᱤ ᱟᱨ ᱤᱧ ᱫᱚ ᱥᱤᱨᱡᱚᱱ ᱯᱩᱨᱤ ᱨᱮᱱ ᱥᱤᱨᱡᱚᱱ᱾" ᱵᱟᱱᱟ ᱦᱚᱲ ᱠᱤᱱ ᱞᱟᱸᱫᱟ ᱠᱮᱫᱟ᱾ ᱥᱤᱨᱡᱚᱱᱮ ᱢᱮᱱᱟ, "ᱟᱪᱪᱷᱟ, ᱯᱚᱭᱨᱟᱱᱤ ᱢᱟᱹᱭ, ᱟᱢ ᱫᱚ ᱪᱮᱫ ᱮᱢ ᱪᱤᱠᱟᱹᱭᱟ?" ᱯᱚᱭᱨᱟᱱᱤ, "ᱤᱧ ᱫᱚ ᱚᱞᱚᱜ ᱠᱟᱹᱱᱟᱹᱧ ᱫᱟᱫᱟ, ᱵᱤᱮ ᱯᱷᱟᱥᱴ ᱤᱭᱟᱨ ᱨᱮ᱾ ᱟᱯᱮ ᱫᱚ ᱵᱚᱭᱦᱟ ᱢᱤᱥᱨᱟ ᱛᱤᱱ ᱦᱚᱲᱟᱯᱮ?" ᱥᱤᱨᱡᱚᱱ ᱟᱨᱦᱚᱸ ᱵᱟᱰᱟᱭ ᱥᱟᱱᱟᱭᱮᱭᱟ᱾ ᱯᱚᱭᱨᱟᱱᱤ ᱢᱮᱱᱟᱭ, "ᱤᱧ ᱫᱟᱫᱟ ᱢᱮᱱᱟᱭᱟ ᱢᱤᱫ ᱦᱚᱲ, ᱟᱹᱞᱤᱧ ᱫᱚ ᱢᱤᱫ ᱵᱚᱭᱦᱟ ᱟᱨ ᱢᱤᱫ ᱢᱤᱥᱨᱟ᱾" ᱠᱟᱛᱷᱟᱭ ᱟᱹᱪᱩᱨᱟ ᱯᱚᱭᱨᱟᱱᱤ, "ᱟᱪᱪᱷᱟ ᱫᱟᱫᱟ, ᱵᱮᱝᱜᱚᱞ ᱫᱤᱥᱚᱢ ᱫᱚ ᱚᱠᱟᱨᱮ ᱛᱟᱢ ᱚᱲᱟᱜ? ᱵᱮᱝᱜᱚᱞ ᱫᱤᱥᱚᱢ ᱫᱚᱢ ᱥᱮᱱ ᱟᱠᱟᱱᱟ ᱪᱮᱛᱟ ᱢᱟᱹᱭ?" ᱦᱟᱦᱟᱲᱟ ᱠᱟᱛᱮ ᱥᱤᱨᱡᱚᱱᱮ ᱢᱮᱱᱟ, ᱯᱚᱭᱨᱟᱱᱤ, "ᱵᱟᱝ ᱧᱮᱞ ᱫᱚ ᱵᱟᱹᱧ ᱧᱮᱞ ᱟᱠᱟᱫᱟ᱾ ᱵᱟᱰᱟᱭ ᱞᱮᱭᱟᱹᱧ ᱵᱟᱝᱢᱟ ᱟᱞᱮᱭᱟᱜ ᱚᱲᱟᱜ ᱦᱚᱸ ᱚᱸᱰᱮ ᱵᱮᱝᱜᱚᱞ ᱨᱮᱱᱟᱜ ᱵᱟᱸᱠᱩᱲᱟ ᱡᱮᱞᱟ ᱠᱷᱟᱛᱲᱟ ᱨᱮ ᱛᱟᱦᱮᱸ ᱠᱟᱱ ᱛᱟᱞᱮᱭᱟ᱾" ᱥᱤᱨᱡᱚᱱᱮ ᱢᱮᱱ ᱜᱚᱫᱟ, "ᱤᱧᱟᱹᱜ ᱦᱚᱸ ᱢᱟᱹᱭ ᱠᱷᱟᱛᱲᱟ ᱨᱮᱜᱮ ᱚᱲᱟᱜ ᱛᱤᱧ᱾ ᱮᱜᱳ, ᱢᱟᱥᱮ ᱟᱢ ᱦᱚᱸ ᱟᱞᱮ ᱫᱤᱥᱚᱢ ᱨᱮᱱ ᱠᱟᱱᱟᱢ?" ᱞᱟᱹᱭ ᱠᱟᱛᱮ ᱜᱮ ᱛᱤᱨᱮ ᱥᱟᱵ ᱠᱟᱛᱮ ᱥᱤᱨᱡᱚᱱᱮ ᱢᱮᱛᱟᱭ ᱠᱟᱱᱟ, "ᱫᱮᱞᱟ ᱦᱤᱡᱩᱜ ᱢᱮ, ᱤᱧ ᱟᱭᱳ ᱟᱨ ᱤᱧ ᱵᱟᱵᱟ ᱥᱟᱞᱟᱜ ᱱᱤᱛ ᱜᱤᱧ ᱩᱯᱨᱩᱢ ᱢᱮᱭᱟ᱾" ᱟᱫᱚ ᱯᱚᱭᱨᱟᱱᱤ ᱟᱡ ᱟᱭᱳ ᱟᱨ ᱟᱡ ᱵᱟᱵᱟ ᱠᱤᱱ ᱫᱩᱲᱩᱵ ᱟᱠᱟᱱ ᱴᱷᱮᱱᱮ ᱤᱫᱤ ᱠᱮᱫᱮᱭᱟ᱾ ᱟᱫᱚ ᱥᱟᱱᱟᱢ ᱠᱚ ᱪᱤᱱᱦᱟᱹᱯ ᱮᱱᱟ᱾ ᱥᱤᱨᱡᱚᱱ ᱟᱠᱚ ᱚᱲᱟᱜ ᱤᱫᱤ ᱠᱚ ᱢᱮᱱ ᱠᱮᱫᱟ᱾ ᱥᱤᱨᱡᱚᱱ ᱦᱚᱸ ᱵᱟᱝ ᱫᱚ ᱵᱟᱭ ᱵᱟᱝ ᱵᱟᱲᱟ ᱞᱮᱫᱟ᱾ ᱯᱚᱭᱨᱟᱱᱤ ᱛᱟᱠᱚ ᱚᱲᱟᱜ ᱛᱮᱠᱚ ᱤᱫᱤ ᱠᱮᱫᱮᱭᱟ᱾ ᱵᱩᱨᱩ ᱫᱚᱞᱦᱟᱱ ᱨᱮ ᱚᱲᱟᱜ ᱛᱟᱠᱚ᱾ ᱚᱲᱟᱜ ᱥᱩᱨ ᱨᱮᱜᱮ 50 ᱵᱤᱜᱷᱟᱹ ᱱᱟᱨᱠᱳᱞ ᱟᱨ ᱥᱩᱯᱟᱹᱲᱤ ᱵᱟᱜᱟᱱ ᱛᱟᱠᱚ᱾ ᱯᱟᱠᱟ ᱚᱲᱟᱜ, ᱵᱟᱨᱭᱟ ᱨᱩᱢ, ᱵᱟᱨᱟᱱᱫᱟ, ᱴᱤᱭᱩᱵᱽᱣᱮᱞ, ᱦᱟᱸᱰᱮ ᱱᱟᱰᱮ ᱱᱟᱨᱠᱳᱞ ᱥᱩᱯᱟᱹᱨᱤ ᱧᱩᱨ ᱟᱠᱟᱱᱟ ᱟᱨ ᱜᱟᱹᱛ ᱦᱚᱸᱠᱚ ᱜᱟᱹᱛ ᱟᱠᱟᱫᱟ᱾ ᱢᱟᱪᱟ ᱦᱚᱸ ᱢᱮᱱᱟᱜ ᱛᱟᱠᱚᱣᱟ᱾ ᱢᱟᱪᱟ ᱨᱮᱫᱚ ᱥᱤᱢ ᱟᱨ ᱢᱮᱨᱚᱢ ᱠᱚ ᱛᱟᱦᱮᱱᱟ᱾ ᱜᱚᱲᱟ ᱚᱲᱟᱜ ᱫᱚ ᱵᱟᱹᱱᱩᱜᱼᱟ᱾ ᱥᱤᱸᱜᱟᱹᱲ ᱵᱮᱲᱟ ᱵᱟᱝᱢᱟ ᱫᱚᱨᱭᱟ ᱠᱷᱚᱱ ᱛᱟᱭᱟᱱ ᱠᱚ ᱨᱟᱠᱟᱵ ᱦᱤᱡᱩᱜ ᱜᱮᱭᱟ᱾ ᱤᱱᱟᱹᱛᱮ ᱢᱟᱪᱟ ᱨᱮ ᱢᱤᱦᱩ ᱢᱮᱨᱚᱢ ᱟᱨ ᱥᱤᱢ ᱠᱚ ᱫᱚᱦᱚ ᱠᱟᱠᱚᱣᱟ᱾ ᱥᱤᱨᱡᱚᱱ ᱟᱹᱰᱤ ᱠᱚ ᱯᱮᱲᱟ ᱠᱮᱫᱮᱭᱟ᱾ ᱥᱤᱨᱡᱚᱱ ᱠᱟᱛᱷᱟ ᱠᱟᱛᱷᱟ ᱛᱮ ᱠᱩᱞᱤ ᱠᱮᱫ ᱠᱚᱣᱟᱭ ᱵᱟᱝᱢᱟ ᱪᱤᱠᱟᱹᱛᱮ ᱱᱚᱰᱮ ᱫᱚᱠᱚ ᱥᱚᱦᱚᱨ ᱥᱮᱴᱮᱨᱮᱱᱟ᱾ ᱯᱚᱭᱨᱟᱱᱤ ᱟᱡ ᱵᱟᱵᱟᱭ ᱢᱮᱱᱟ, "13 ᱥᱮᱨᱢᱟ ᱢᱟᱲᱟᱝ ᱨᱮᱭᱟᱜ ᱠᱟᱛᱷᱟ ᱠᱟᱱᱟ ᱵᱟᱹᱵᱩ᱾ ᱤᱧ ᱟᱨ ᱱᱩᱭ ᱟᱢ ᱦᱚᱯᱚᱱ ᱟᱭᱳ ᱛᱟᱹᱞᱤᱧ ᱠᱚᱱᱴᱨᱟᱠᱴᱟᱨ ᱠᱟᱹᱢᱤ ᱞᱤᱧ ᱦᱮᱡ ᱞᱮᱱᱟ᱾ ᱱᱚᱜᱼᱚᱭ ᱱᱚᱛᱮ ᱨᱮᱜᱮ ᱞᱤᱧ ᱫᱤᱥᱚᱢ ᱠᱮᱫᱟ ᱟᱨ ᱵᱟᱹᱵᱩ ᱟᱨ ᱢᱟᱹᱭ ᱫᱚ ᱱᱚᱰᱮ ᱜᱮᱠᱤᱱ ᱡᱟᱱᱟᱢ ᱟᱠᱟᱱᱟ᱾" ᱥᱤᱨᱡᱚᱱᱮ ᱢᱮᱱ ᱜᱚᱫᱟ, "ᱟᱫᱚ ᱵᱮᱝᱜᱚᱞ ᱫᱤᱥᱚᱢ ᱫᱚᱯᱮ ᱵᱟᱹᱜᱤ ᱩᱛᱟᱹᱨ ᱠᱮᱫᱟ?" ᱯᱚᱭᱨᱟᱱᱤ ᱟᱡ ᱵᱟᱵᱟᱭ ᱢᱮᱱ ᱨᱩᱣᱟᱹᱲ ᱜᱚᱫᱟ, "ᱵᱟᱝᱟ ᱵᱟᱹᱵᱩ, ᱞᱟᱦᱟ ᱛᱮᱫᱚᱧ ᱥᱮᱱᱚᱜ ᱦᱤᱡᱩᱜ ᱠᱟᱱ ᱜᱮ ᱛᱟᱦᱮᱸᱫ, ᱟᱹᱰᱤ ᱥᱟᱺᱜᱤᱧ ᱦᱚᱨ ᱛᱚ, ᱤᱱᱟᱹᱛᱮ ᱱᱮᱛᱟᱨ ᱫᱚ ᱵᱟᱝ ᱞᱮᱠᱟᱜᱮ᱾" ᱥᱤᱨᱡᱚᱱ ᱠᱟᱛᱷᱟᱭ ᱞᱟᱦᱟᱭᱟ, "ᱱᱚᱰᱮ ᱫᱚ ᱧᱮᱞ ᱡᱚᱝ ᱡᱟᱭᱜᱟ ᱪᱮᱫ ᱛᱮᱫ ᱠᱚ ᱢᱮᱱᱟᱜᱼᱟ?" "ᱢᱮᱱᱟᱜ ᱜᱮᱭᱟ," ᱯᱚᱭᱨᱟᱱᱤ ᱟᱡ ᱵᱟᱵᱟᱭ ᱢᱮᱱᱟ᱾ "ᱦᱳᱭ, ᱧᱮᱧᱮᱞ ᱥᱟᱱᱟᱢ ᱠᱷᱟᱱ ᱵᱤᱴᱤ ᱯᱚᱭᱨᱟᱱᱤ ᱧᱮᱞ ᱦᱚᱪᱚ ᱢᱮᱭᱟ᱾" ᱢᱚᱱᱮ ᱢᱮᱱᱟᱜ ᱨᱮᱦᱚᱸ ᱟᱹᱦᱤᱵᱷᱟᱹᱵᱤ ᱧᱚᱜ ᱥᱤᱨᱡᱚᱱᱮ ᱢᱮᱱ ᱠᱮᱫᱟ, "ᱵᱟᱝ ᱢᱟᱱᱮ ᱪᱮᱫ ᱡᱷᱚᱛᱚᱢᱮ ᱧᱮᱞ ᱦᱚᱪᱚ ᱢᱮᱭᱟ?" ᱯᱚᱭᱨᱟᱱᱤ ᱥᱩᱨ ᱨᱮᱜᱮᱭ ᱛᱟᱦᱮᱸ ᱠᱟᱱᱟ, ᱢᱮᱱ ᱜᱚᱫ ᱠᱮᱫᱟᱭ, "ᱦᱳᱭ ᱥᱤᱨᱡᱚᱱ ᱫᱟ, ᱫᱟᱬᱟᱱᱤᱧ ᱤᱫᱤ ᱢᱮᱭᱟ᱾ ᱦᱳᱭ ᱵᱤᱴᱤ, ᱜᱟᱹᱰᱤᱧ ᱞᱟᱹᱭᱟᱠᱚ ᱠᱟᱱᱟ, ᱛᱮᱦᱮᱧ ᱜᱮ ᱡᱤᱨᱠᱟᱴᱟᱝ ᱢᱟᱨᱟᱝ ᱵᱤᱨ ᱥᱮᱱᱚᱜ ᱵᱤᱱ᱾" ᱯᱚᱭᱨᱟᱱᱤ ᱟᱡ ᱵᱟᱵᱟ ᱟᱨ ᱟᱡ ᱟᱭᱳ ᱪᱮᱫ ᱵᱚᱨᱥᱟ ᱛᱮᱪᱚ ᱱᱟᱣᱟ ᱩᱯᱨᱩᱢ ᱢᱤᱫ ᱡᱩᱣᱟᱹᱱ ᱠᱚᱲᱟ ᱥᱟᱶ ᱢᱤᱫ ᱦᱟᱨᱟ ᱡᱩᱣᱟᱹᱱ ᱠᱩᱲᱤ ᱜᱤᱫᱽᱨᱟᱹ ᱠᱤᱱ ᱠᱳᱞ ᱜᱚᱫ ᱠᱟᱭ ᱠᱟᱱᱟ, ᱚᱱᱟ ᱫᱚ ᱵᱟᱝ ᱵᱟᱰᱟᱭ ᱞᱮᱱᱟ᱾ ᱵᱟᱝ ᱫᱚ ᱩᱫᱟᱹᱨ ᱢᱚᱱᱮ, ᱵᱟᱝ ᱫᱚ ᱟᱹᱠᱤᱱᱟᱜ ᱢᱚᱱᱮ ᱨᱮ ᱯᱟᱞᱮᱱ ᱪᱮᱫ ᱪᱚ ᱟᱭᱩᱢᱟᱹᱱᱚᱜ ᱠᱟᱱ, ᱚᱱᱟ ᱫᱚ ᱵᱟᱝ ᱵᱟᱰᱟᱭ ᱞᱮᱱᱟ᱾ ᱡᱤᱨᱠᱟᱰᱟᱝ ᱵᱤᱨ ᱫᱚ ᱟᱱᱫᱟᱢᱟᱱ ᱱᱟᱜᱟᱨ ᱠᱷᱚᱱ 100 ᱠᱤᱞᱳᱢᱤᱴᱟᱨ ᱜᱟᱱ ᱥᱟᱺᱜᱤᱧ ᱨᱮ᱾ ᱥᱤᱨᱡᱚᱱ ᱟᱨ ᱯᱚᱭᱨᱟᱱᱤ ᱜᱟᱹᱰᱤ ᱨᱮᱠᱤᱱ ᱫᱮᱡ ᱮᱱᱟ᱾ ᱜᱟᱹᱰᱤ ᱨᱮᱫᱚ ᱟᱹᱠᱤᱱ ᱟᱨ ᱰᱨᱟᱭᱵᱷᱟᱨ ᱥᱩᱢᱩᱝ ᱜᱮ᱾ ᱜᱟᱹᱰᱤ ᱫᱟᱹᱲ ᱟᱠᱟᱫᱟᱭ᱾ ᱥᱤᱨᱡᱚᱱ ᱫᱚ ᱡᱟᱨᱣᱟ ᱵᱤᱨ ᱦᱚᱲᱟᱜ ᱠᱟᱛᱷᱟ ᱫᱚᱭ ᱟᱸᱡᱚᱢ ᱟᱠᱟᱫᱟ᱾ ᱛᱮᱦᱮᱧ ᱫᱚ ᱢᱮᱫ ᱛᱮ ᱧᱮᱞ ᱠᱚᱣᱟ᱾ ᱵᱤᱨ ᱵᱷᱤᱛᱨᱤ ᱛᱮ ᱥᱚᱲᱚᱠ, ᱵᱤᱨ ᱵᱚᱞᱚᱱ ᱴᱷᱮᱱ ᱪᱮᱠ ᱯᱳᱥᱴ ᱢᱮᱱᱟᱜᱼᱟ᱾ ᱜᱟᱹᱰᱤ ᱦᱮᱡ ᱡᱟᱣᱨᱟ ᱞᱮᱱ ᱠᱷᱟᱱ ᱯᱩᱞᱤᱥ ᱮᱥᱠᱚᱨᱴ ᱠᱟᱛᱮ ᱢᱤᱫ ᱫᱷᱟᱣ ᱛᱮᱠᱚ ᱤᱫᱤᱭᱟ᱾ ᱜᱟᱹᱰᱤ ᱦᱮᱡ ᱡᱟᱣᱨᱟᱭᱮᱱᱟ᱾ ᱞᱟᱦᱟ ᱛᱟᱭᱚᱢ ᱯᱩᱞᱤᱥ ᱮᱥᱠᱚᱨᱴ ᱠᱟᱛᱮ ᱜᱟᱹᱰᱤ ᱠᱚ ᱟᱲᱟᱜ ᱠᱮᱫᱟ᱾ ᱥᱚᱲᱚᱠ ᱫᱚ ᱩᱥᱩᱞ ᱟᱨ ᱫᱟᱲᱟᱝ᱾ ᱟᱪᱠᱟ ᱜᱮ ᱪᱚᱴ ᱨᱟᱠᱟᱵ ᱠᱷᱟᱱ ᱟᱨᱦᱚᱸ ᱫᱟᱲᱟᱝ ᱟᱬᱜᱚᱱᱟ᱾ ᱥᱤᱨᱡᱚᱱᱮ ᱢᱮᱱᱟ, "ᱟᱪᱪᱷᱟ ᱯᱚᱭᱨᱟᱱᱤ, ᱩᱱᱠᱩ ᱦᱚᱲ ᱠᱚ ᱥᱚᱲᱚᱠ ᱥᱚᱲᱚᱠ ᱛᱮᱠᱚ ᱛᱟᱲᱟᱢ ᱵᱟᱲᱟᱭᱟ ᱥᱮ ᱵᱤᱨ ᱞᱟᱴᱟ ᱠᱷᱚᱱ ᱠᱚ ᱩᱭᱩᱝ ᱠᱟᱜᱼᱟ?" ᱯᱚᱭᱨᱟᱱᱤ ᱢᱮᱱᱟ, "ᱥᱚᱲᱚᱠ ᱨᱮᱦᱚᱸ ᱠᱚ ᱩᱰᱩᱠᱚᱜ ᱜᱮᱭᱟ, ᱚᱠᱟ ᱚᱠᱛᱚ ᱚᱠᱟ ᱞᱮᱠᱟ᱾" ᱥᱤᱨᱡᱚᱱ, "ᱪᱮᱫ ᱞᱮᱠᱟ ᱠᱚ ᱧᱮᱞᱚᱜᱼᱟ?" ᱯᱚᱭᱨᱟᱱᱤ, "ᱫᱚᱢᱮ ᱠᱚ ᱦᱮᱸᱫᱮ ᱜᱮᱭᱟ ᱟᱨ ᱠᱚ ᱪᱷᱮᱯᱚ ᱧᱚᱜᱼᱟ᱾" ᱞᱟᱹᱭ ᱞᱟᱹᱭᱛᱮ ᱥᱟᱢᱟᱝ ᱨᱮ ᱯᱚᱱᱭᱟ ᱩᱱᱠᱩ ᱦᱚᱲ ᱠᱚ ᱧᱮᱞ ᱧᱟᱢ ᱮᱱᱟ᱾ ᱵᱟᱨ ᱦᱚᱲ ᱫᱚ ᱠᱚᱲᱟ, ᱢᱤᱫ ᱦᱚᱲ ᱫᱚ ᱟᱨ ᱢᱤᱫᱴᱟᱝ ᱜᱤᱫᱽᱨᱟᱹ ᱠᱟᱱᱟᱭ᱾ ᱥᱚᱲᱚᱠ ᱫᱷᱟᱨᱮ ᱚᱰᱚᱠ ᱠᱟᱛᱮ ᱟᱨᱦᱚᱸ ᱵᱷᱤᱛᱤᱨ ᱛᱮᱠᱚ ᱵᱚᱞᱚᱭᱮᱱᱟ᱾ ᱧᱮᱞ ᱮᱱᱟ ᱢᱤᱫ ᱫᱷᱟᱨᱮ ᱥᱟᱶ ᱟᱨ ᱢᱤᱫ ᱫᱷᱟᱨᱮ ᱨᱮ ᱪᱮᱫ ᱱᱟᱹᱲᱤ ᱛᱮᱠᱚ ᱡᱷᱤᱞᱣᱟᱹᱝ ᱛᱚᱞ ᱢᱮᱱᱟᱜᱼᱟ᱾ ᱚᱱᱟ ᱡᱷᱤᱞᱣᱟᱹᱝ ᱠᱚᱨᱮ ᱠᱚ ᱡᱷᱤᱞᱣᱟᱹᱜ ᱠᱟᱱᱟ᱾ ᱥᱤᱨᱡᱚᱱ ᱟᱬᱜᱚ ᱠᱟᱛᱮ ᱧᱮᱞ ᱥᱟᱱᱟ ᱞᱮᱫᱮᱭᱟ, ᱢᱮᱱᱠᱷᱟᱱ ᱩᱯᱟᱹᱭ ᱵᱟᱹᱱᱩᱜ᱾ ᱚᱱᱟ ᱵᱤᱨ ᱛᱟᱞᱟᱢᱟᱞᱟ ᱨᱮ ᱫᱚ ᱜᱟᱹᱰᱤ ᱛᱤᱸᱜᱩ ᱠᱟᱛᱮ ᱧᱮᱞ ᱫᱚ ᱢᱟᱱᱟ ᱜᱮᱭᱟ᱾ ᱩᱱᱠᱩ ᱡᱚᱢᱟᱜ ᱮᱢᱚᱜ ᱥᱮ ᱵᱮᱡᱟᱨ ᱦᱚᱪᱚ ᱠᱚᱫᱚ ᱢᱟᱱᱟ ᱜᱮᱭᱟ᱾ ᱚᱱᱟ ᱞᱟᱹᱜᱤᱫ ᱜᱮ ᱯᱩᱞᱤᱥ ᱮᱥᱠᱚᱨᱴ ᱫᱚ᱾ ᱠᱷᱟᱹᱱᱤᱠ ᱛᱟᱭᱚᱢ ᱜᱮ ᱵᱤᱨ ᱯᱟᱨᱚᱢ ᱢᱩᱪᱟᱹᱫ ᱨᱮ ᱪᱮᱠ ᱯᱳᱥᱴ ᱥᱮᱴᱮᱨᱮᱱᱟ᱾ ᱚᱱᱟ ᱥᱟᱢᱟᱝ ᱨᱮᱫᱚ ᱫᱚᱨᱭᱟ, ᱚᱱᱛᱮ ᱯᱟᱨᱚᱢᱚᱜ ᱦᱩᱭᱩᱜ ᱠᱷᱟᱱ ᱡᱟᱦᱟᱡᱽ ᱛᱮ ᱦᱟᱱᱟᱥᱟ ᱯᱟᱨᱚᱢ ᱦᱩᱭᱩᱜᱼᱟ᱾ ᱪᱮᱠ ᱯᱳᱥᱴ ᱫᱷᱟᱨᱮ ᱨᱮ ᱯᱮᱭᱟ ᱯᱩᱱᱭᱟ ᱜᱟᱱ ᱚᱲᱟᱜ ᱧᱮᱞᱚᱜ ᱠᱟᱱᱟ᱾ ᱚᱱᱟ ᱚᱲᱟᱜ ᱠᱷᱚᱱ ᱩᱱᱠᱩ ᱦᱮᱸᱫᱮ ᱦᱚᱲ ᱠᱚ ᱩᱰᱩᱝ ᱵᱚᱞᱚᱱ ᱠᱚ ᱦᱩᱞᱩᱠ ᱵᱩᱞᱩᱠᱚᱜ ᱠᱟᱱᱟ᱾ ᱥᱤᱨᱡᱚᱱᱮ ᱠᱚᱭᱚᱜ ᱴᱷᱤᱠᱟᱹ ᱠᱚᱣᱟ ᱟᱨ ᱯᱚᱭᱨᱟᱱᱤᱭ ᱠᱩᱞᱤᱭᱮᱭᱟ, "ᱩᱱᱠᱩ ᱫᱚ ᱪᱮᱫᱟᱜ ᱚᱸᱰᱮ ᱠᱚ ᱫᱚᱦᱚ ᱟᱠᱟᱫ ᱠᱚᱣᱟ?" ᱯᱚᱭᱨᱟᱱᱤᱭ ᱞᱟᱹᱭᱟ, "ᱩᱱᱠᱩ ᱫᱚ ᱥᱚᱨᱠᱟᱨ ᱠᱷᱚᱱ ᱠᱚ ᱯᱩᱱᱚᱨᱵᱟᱥᱚᱱ ᱟᱠᱟᱫ ᱠᱚᱣᱟ᱾ ᱞᱩᱜᱽᱲᱤ ᱞᱟᱯᱚ ᱦᱚᱨᱚᱜ ᱥᱟᱶᱛᱮ ᱦᱟᱱᱟ ᱱᱟᱣᱟ ᱵᱮᱱᱟᱣ ᱠᱚ ᱥᱮᱬᱟ ᱟᱠᱚ ᱠᱟᱱᱟ᱾" ᱥᱤᱨᱡᱚᱱ ᱥᱩᱨ ᱧᱚᱜ ᱠᱟᱛᱮ ᱧᱮᱧᱮᱞ ᱥᱟᱱᱟᱭᱮᱭᱟ᱾ ᱯᱚᱭᱨᱟᱱᱤ ᱢᱟᱱᱟ ᱠᱮᱫᱮᱭᱟᱭ, ᱥᱩᱨ ᱫᱚ ᱵᱟᱝ ᱠᱚ ᱪᱟᱞᱟᱣ ᱦᱚᱪᱚᱣᱟᱜᱼᱟ᱾ ᱪᱮᱠ ᱯᱳᱥᱴ ᱫᱷᱟᱨᱮ ᱨᱮᱜᱮ ᱢᱤᱫᱴᱟᱝ ᱨᱮᱥᱴᱩᱨᱮᱱᱴ ᱢᱮᱱᱟᱜᱼᱟ᱾ ᱯᱚᱭᱨᱟᱱᱤ ᱢᱮᱱ ᱜᱚᱫᱟᱭ, "ᱥᱤᱨᱡᱚᱱ ᱫᱟ, ᱵᱟᱝ ᱨᱮᱸᱜᱮᱡ ᱮᱫ ᱢᱮᱭᱟ?" "ᱨᱮᱸᱜᱮᱡ ᱠᱟᱱ ᱜᱮᱭᱟ," ᱥᱤᱨᱡᱚᱱᱮ ᱢᱮᱱᱟ᱾ "ᱪᱚᱞᱚ ᱛᱚᱵᱮ ᱚᱱᱟ ᱨᱮᱥᱴᱩᱨᱮᱱᱴ ᱥᱮᱫ ᱜᱮ᱾" ᱚᱸᱰᱮ ᱵᱚᱞᱚ ᱠᱟᱛᱮ ᱢᱮᱱ ᱜᱚᱫ ᱠᱮᱫᱟᱭ, "ᱥᱤᱨᱡᱚᱱ ᱫᱟ, ᱪᱮᱫ ᱮᱢ ᱡᱚᱢᱟ?" ᱥᱤᱨᱡᱚᱱ, "ᱟᱢ ᱪᱮᱫ ᱮᱢ ᱡᱚᱢᱟ ᱯᱚᱭᱨᱟᱱᱤ?" ᱯᱷᱤᱥ ᱯᱷᱨᱟᱭ ᱥᱮ ᱢᱚᱴᱚᱱ?" "ᱢᱚᱴᱚᱱ ᱫᱚ ᱵᱟᱝ ᱯᱚᱭᱨᱟᱱᱤ, ᱫᱚᱨᱭᱟ ᱫᱤᱥᱚᱢ ᱦᱮᱡ ᱠᱟᱛᱮ ᱫᱚᱨᱭᱟ ᱦᱟᱹᱠᱩ ᱜᱮ ᱵᱟᱹᱧ ᱡᱚᱢ ᱞᱮᱫ ᱠᱚ ᱠᱷᱟᱱ ᱪᱮᱫ ᱤᱧ ᱪᱤᱠᱟᱹ ᱠᱮᱫᱟ?" ᱯᱚᱭᱨᱟᱱᱤ, "ᱦᱳᱭ ᱛᱚᱵᱮ᱾" ᱚᱰᱟᱨ ᱠᱮᱫᱟ ᱠᱤᱱ ᱟᱨ ᱠᱤᱱ ᱡᱚᱢ ᱠᱮᱫᱟ᱾ ᱡᱚᱢ ᱵᱟᱲᱟ ᱠᱟᱛᱮ ᱟᱨᱦᱚᱸ ᱜᱟᱹᱰᱤ ᱨᱮᱠᱤᱱ ᱫᱮᱡ ᱮᱱᱟ᱾ ᱟᱱᱫᱟᱢᱟᱱ ᱛᱮᱠᱤᱱ ᱨᱩᱣᱟᱹᱲ ᱥᱮᱱ ᱮᱱᱟ᱾ ᱦᱤᱡᱩᱜ ᱥᱮᱱᱚᱜ ᱛᱮᱜᱮ ᱥᱮᱸᱜᱮᱞ ᱥᱳᱨ ᱜᱚᱛᱚᱱ ᱫᱚ ᱪᱷᱮᱨ ᱮᱛᱚᱦᱚᱵ ᱜᱚᱫ ᱟᱠᱟᱱᱟ᱾ ᱥᱤᱨᱡᱚᱱᱟᱜ ᱢᱚᱱᱮ ᱛᱤᱱ ᱨᱮᱪᱚ ᱠᱩᱱᱟᱹᱢᱤ ᱛᱮᱨᱫᱮᱡ ᱩᱢᱩᱞ ᱠᱷᱚᱱ ᱥᱟᱦᱟ ᱠᱟᱛᱮ ᱥᱟᱲ ᱯᱚᱭᱨᱟᱱᱤ ᱵᱟᱦᱟ ᱨᱮᱭᱟᱜ ᱥᱚᱸᱫᱷᱟᱲ ᱥᱚ ᱟᱛᱠᱟᱣ ᱛᱮ ᱵᱩᱞ ᱦᱤᱡᱩᱜ ᱠᱟᱱᱟᱭ ᱵᱟᱹᱭ ᱵᱟᱹᱭ ᱛᱮ, ᱵᱟᱭ ᱵᱟᱰᱟᱭ ᱡᱚᱝ ᱠᱟᱱᱟ᱾ ᱯᱚᱭᱨᱟᱱᱤ ᱦᱚᱸ ᱥᱤᱨᱡᱚᱱᱟᱜ ᱥᱳᱨ ᱨᱮ ᱦᱮᱡ ᱠᱟᱛᱮ ᱥᱤᱨᱡᱚᱱ ᱯᱩᱨᱤ ᱨᱮ ᱡᱩᱣᱟᱹᱱ ᱢᱚᱱᱮᱭ ᱞᱟᱣᱮᱨ ᱟᱠᱟᱫ ᱛᱟᱭᱟ ᱢᱚᱱᱮ ᱢᱚᱱᱮᱛᱮ᱾ ᱵᱟᱱᱟ ᱦᱚᱲᱟᱜ ᱡᱩᱣᱟᱹᱱ ᱢᱚᱱᱮ ᱟᱱᱫᱟᱢᱟᱱ ᱨᱮᱱᱟᱜ ᱚᱱᱟ ᱞᱤᱞ ᱫᱚᱨᱭᱟ ᱰᱷᱮᱣ ᱞᱮᱠᱟᱜᱮ ᱯᱟᱞᱮᱱ ᱩᱪᱷᱞᱟᱹᱣ ᱨᱟᱠᱟᱵ ᱠᱟᱱᱟ ᱢᱚᱱᱮ ᱫᱚᱨᱭᱟ ᱨᱮ᱾ ᱫᱚᱥᱟᱨ ᱦᱤᱞᱳᱜ ᱫᱚ ᱠᱤᱱ ᱪᱟᱞᱟᱜ ᱠᱟᱱᱟ ᱦᱮᱵᱷᱞᱚᱠ ᱫᱤᱯ᱾ ᱟᱱᱫᱟᱢᱟᱱ ᱱᱟᱜᱟᱨ ᱠᱷᱚᱱ ᱚᱱᱟ ᱦᱚᱸ ᱡᱟᱦᱟᱡᱽ ᱛᱮ ᱦᱤᱡᱩᱜ ᱥᱮᱱᱚᱜ 5 ᱜᱷᱚᱱᱴᱟ ᱦᱚᱨ ᱠᱟᱱᱟ᱾ ᱡᱟᱦᱟᱡᱽ ᱨᱮᱠᱤᱱ ᱫᱮᱡ ᱟᱠᱟᱱᱟ ᱥᱤᱨᱡᱚᱱ ᱟᱨ ᱯᱚᱭᱨᱟᱱᱤ᱾ ᱞᱤᱞ ᱥᱟᱹᱢᱩᱫ ᱨᱮᱱᱟᱜ ᱫᱟᱜ ᱪᱮᱛᱟᱱ ᱛᱮ ᱪᱷᱚᱞᱠᱟᱣ ᱪᱟᱞᱟᱜ ᱠᱟᱱᱟ ᱡᱟᱦᱟᱡᱽ᱾ ᱵᱟᱨ ᱛᱟᱞᱟ ᱡᱟᱦᱟᱡᱽ ᱠᱮᱵᱤᱱ ᱨᱮᱠᱤᱱ ᱨᱟᱠᱟᱵ ᱟᱠᱟᱱᱟ᱾ ᱚᱜᱚᱢ ᱫᱚᱨᱭᱟ ᱥᱟᱶ ᱪᱮᱫ ᱞᱮᱠᱟ ᱥᱟᱺᱜᱤᱧ ᱥᱮᱨᱢᱟ ᱵᱷᱤᱲᱟᱹᱣ ᱟᱠᱟᱱᱟ, ᱚᱱᱠᱟᱜᱮ ᱟᱹᱠᱤᱱ ᱦᱚᱸ ᱥᱩᱨ ᱥᱩᱨ ᱵᱷᱤᱲᱟᱹᱣ ᱠᱟᱛᱮ ᱚᱱᱟ ᱪᱮᱨᱦᱟ ᱪᱤᱛᱟᱹᱨ ᱨᱮᱱᱟᱜ ᱨᱩᱯ ᱨᱟᱥᱟ ᱠᱤᱱ ᱪᱮᱯᱮᱡ ᱡᱚᱝ ᱠᱟᱱᱟ ᱢᱮᱫ ᱢᱮᱫ ᱛᱮ ᱟᱨ ᱯᱟᱞᱮᱱ ᱢᱚᱱᱮ ᱢᱚᱱᱮ ᱛᱮᱦᱚᱸ᱾ ᱪᱟᱸᱫᱳᱣᱟᱜ ᱦᱟᱦᱟᱲᱟ ᱱᱚᱣᱟ ᱥᱤᱨᱡᱚᱱ ᱱᱟᱜᱟᱨ ᱠᱷᱚᱱ ᱟᱹᱰᱤ ᱥᱟᱦᱟᱨᱮ ᱛᱟᱞᱟ ᱡᱚᱞᱚᱠᱯᱩᱨᱤ ᱨᱮ ᱡᱟᱦᱟᱡᱽ ᱡᱟᱦᱟᱸ ᱥᱮᱱ ᱟᱠᱟᱱᱟ, ᱢᱚᱱᱮ ᱦᱩᱭᱩᱜ ᱠᱟᱱᱟ ᱢᱤᱫᱴᱟᱝ ᱫᱮᱥᱞᱟᱭ ᱵᱟᱥᱠᱚ ᱫᱟᱜ ᱨᱮ ᱪᱟᱯᱮ ᱞᱮᱱᱠᱷᱟᱱ ᱪᱮᱫ ᱞᱮᱠᱟ ᱰᱚᱢᱵᱚᱞ ᱰᱚᱢᱵᱚᱞᱚᱜᱼᱟ, ᱚᱱᱠᱟᱜᱮ ᱱᱚᱣᱟ ᱡᱟᱦᱟᱡᱽ ᱦᱚᱸ ᱯᱟᱞᱮᱱ᱾ ᱥᱤᱨᱡᱚᱱᱮ ᱛᱷᱤᱨ ᱟᱠᱟᱱ ᱧᱮᱞᱛᱮ ᱯᱚᱭᱨᱟᱱᱤ ᱢᱮᱱ ᱜᱚᱫᱟ, "ᱪᱮᱫ ᱩᱱᱟᱹᱜ ᱮᱢ ᱩᱭᱦᱟᱹᱨ ᱮᱫᱟ ᱥᱤᱨᱡᱚᱱ ᱫᱟ?" ᱥᱤᱨᱡᱚᱱᱮ ᱢᱮᱱᱟ, "ᱢᱚᱱᱮᱨᱮ ᱦᱟᱸᱥ ᱦᱟᱸᱥᱤᱞ ᱪᱮᱬᱮᱭᱟᱜ ᱠᱟᱛᱷᱟ ᱜᱮ ᱩᱭᱦᱟᱹᱨ ᱦᱮᱡ ᱜᱚᱫᱚᱜ ᱠᱟᱱᱟ᱾ ᱱᱚᱝᱠᱟᱱ ᱫᱚᱨᱭᱟ ᱨᱮᱜᱮ ᱯᱟᱞᱮᱱ ᱦᱟᱸᱥ ᱦᱟᱸᱥᱤᱞ ᱪᱮᱬᱮ ᱯᱤᱞᱪᱩ ᱦᱟᱲᱟᱢ ᱯᱤᱞᱪᱩ ᱵᱩᱰᱷᱤ ᱜᱩᱜᱩ ᱠᱟᱛᱮ ᱠᱤᱱ ᱩᱰᱟᱹᱣ ᱵᱟᱲᱟ ᱞᱮᱱᱟ ᱜᱚᱴᱟ ᱥᱟᱹᱢᱩᱫ᱾ ᱞᱤᱴᱟᱹ ᱜᱚᱸᱥᱟᱭᱟᱜ ᱫᱟᱭᱟᱛᱮ ᱱᱩᱠᱤᱱ ᱞᱟᱹᱜᱤᱫ ᱛᱮᱜᱮ ᱫᱷᱟᱹᱨᱛᱤ ᱫᱚ ᱥᱤᱨᱡᱚᱱ ᱥᱟᱹᱨᱤ ᱞᱮᱱᱟ᱾" ᱯᱚᱭᱨᱟᱱᱤ, ᱯᱤᱞᱪᱩ ᱦᱟᱲᱟᱢ ᱯᱤᱞᱪᱩ ᱵᱩᱰᱷᱤ, ᱦᱟᱸᱥ ᱦᱟᱸᱥᱤᱞ, ᱪᱮᱫ ᱮᱢ ᱞᱟᱹᱭᱫᱟ ᱥᱤᱨᱡᱚᱱ ᱫᱟ? ᱚᱠᱟ ᱦᱚᱸ ᱤᱧ ᱫᱚ ᱵᱟᱹᱧ ᱵᱩᱡᱷᱟᱹᱣ ᱫᱟᱲᱮᱭᱟᱜ ᱠᱟᱱᱟ᱾ ᱥᱤᱨᱡᱚᱱᱮ ᱢᱮᱱᱟ, ᱞᱟᱹᱭᱟᱢᱟᱹᱧ ᱛᱟᱭᱚᱢ ᱛᱮ᱾ ᱥᱤᱨᱡᱚᱱᱟᱜ ᱥᱤᱨᱡᱚᱱ ᱢᱚᱱᱮᱨᱮ ᱵᱟᱹᱜᱷᱩ ᱛᱮ ᱪᱟᱯᱟᱲᱚᱜ ᱠᱟᱱ ᱞᱮᱠᱟᱭ ᱟᱹᱭᱠᱟᱹᱣ ᱠᱮᱫᱟ᱾ ᱡᱟᱦᱟᱡᱽ ᱪᱮᱛᱟᱱ ᱨᱮ ᱥᱩᱨ ᱥᱩᱨ ᱱᱩᱠᱤᱱ ᱡᱮᱣᱮᱫ ᱯᱤᱞᱪᱩ ᱦᱟᱲᱟᱢ ᱟᱨ ᱯᱤᱞᱪᱩ ᱵᱩᱰᱷᱤ᱾ ᱪᱮᱫᱟᱜ ᱢᱟᱨᱮ ᱠᱟᱛᱷᱟ ᱫᱚᱢ ᱩᱭᱦᱟᱹᱨᱟ? ᱩᱱ ᱛᱮᱫᱚ ᱦᱮᱵᱷᱞᱚᱠ ᱫᱤᱯ ᱨᱮᱱᱟᱜ ᱪᱤᱛᱟᱹᱨ ᱱᱟᱥᱮ ᱱᱟᱥᱮ ᱧᱮᱞ ᱧᱟᱢ ᱜᱚᱫ ᱟᱠᱟᱱᱟ᱾ ᱯᱚᱭᱨᱟᱱᱤ ᱦᱮᱵᱷᱞᱚᱠ ᱫᱤᱯ ᱩᱫᱩᱜ ᱠᱟᱛᱮ ᱢᱮᱱ ᱠᱮᱫᱟ, "ᱥᱮᱴᱮᱨᱮᱱᱟ ᱥᱤᱨᱡᱚᱱ ᱫᱟ᱾" ᱠᱮᱵᱤᱱ ᱠᱷᱚᱱ ᱠᱤᱱ ᱟᱬᱜᱚᱭᱮᱱᱟ᱾ ᱡᱮᱴᱤ ᱨᱮ ᱡᱟᱦᱟᱡᱽ ᱵᱷᱤᱲᱟᱹᱣ ᱮᱱᱟ᱾ ᱡᱟᱦᱟᱡᱽ ᱟᱨ ᱡᱮᱴᱤ ᱛᱟᱞᱟᱨᱮ ᱟᱬᱜᱚᱱ ᱞᱟᱹᱜᱤᱫ ᱥᱤᱠᱲᱤ ᱠᱚ ᱞᱟᱜᱟᱣ ᱠᱮᱫᱟ᱾ ᱢᱤᱫ ᱢᱤᱫ ᱛᱮ ᱦᱚᱲ ᱠᱚ ᱟᱬᱜᱚᱱ ᱠᱟᱱᱟ᱾ ᱥᱤᱨᱡᱚᱱ ᱟᱬᱜᱚᱱᱮ ᱵᱚᱛᱚᱨᱚᱜ ᱠᱟᱱᱟ᱾ ᱯᱚᱭᱨᱟᱱᱤ ᱥᱤᱨᱡᱚᱱᱟᱜ ᱛᱤ ᱥᱟᱵ ᱠᱟᱛᱮ ᱢᱮᱛᱟᱭ ᱠᱟᱱᱟᱭ, "ᱟᱞᱚᱢ ᱵᱚᱛᱚᱨᱚᱜᱼᱟ ᱥᱤᱨᱡᱚᱱ ᱫᱟ, ᱤᱧᱟᱜ ᱛᱤᱨᱮ ᱠᱮᱴᱮᱡ ᱥᱟᱺᱦᱤᱡ ᱥᱟᱵᱚᱜ ᱢᱮ᱾" ᱟᱫᱚ ᱛᱤ ᱛᱤ ᱥᱟᱯᱟᱵ ᱠᱟᱛᱮ ᱡᱮᱴᱤ ᱨᱮᱠᱤᱱ ᱟᱬᱜᱚᱭᱮᱱᱟ᱾ ᱦᱮᱵᱷᱞᱚᱠ ᱡᱮᱴᱤ ᱠᱷᱚᱱ ᱥᱤ ᱵᱤᱪ ᱫᱚ 7 ᱠᱤᱢᱤ ᱜᱟᱱ ᱜᱮ ᱥᱟᱺᱜᱤᱧᱟ᱾ ᱜᱟᱹᱰᱤ ᱛᱮᱠᱤᱱ ᱪᱟᱞᱟᱣᱮᱱᱟ᱾ ᱥᱤ ᱵᱤᱪ ᱨᱮ ᱦᱚᱲ ᱠᱚ ᱵᱷᱤᱲ ᱟᱠᱟᱫᱟ᱾ ᱩᱱᱫᱚ ᱫᱚᱨᱭᱟ ᱨᱮᱱᱟᱜ ᱪᱤᱛᱟᱹᱨ ᱠᱟᱵᱟᱨ ᱰᱷᱮᱣ ᱠᱟᱛᱟ ᱛᱮ ᱦᱮᱞᱠᱟᱣ ᱦᱤᱡᱩᱜ ᱠᱟᱱᱟ᱾ ᱦᱚᱲ ᱠᱚ ᱛᱩᱯᱩᱱ ᱠᱟᱱᱟ᱾ ᱚᱠᱚᱭ ᱫᱚ ᱮᱨᱟ ᱩᱨᱩ ᱜᱤᱫᱟᱹᱨ ᱯᱤᱫᱟᱹᱨ ᱟᱛᱮ, ᱚᱠᱚᱭ ᱫᱚ ᱡᱩᱨᱤ ᱡᱚᱛᱟ ᱛᱤ ᱛᱤ ᱥᱟᱯᱟᱵ ᱠᱟᱛᱮ ᱛᱩᱯᱩᱱ ᱨᱮᱠᱚ ᱵᱷᱤᱲ ᱟᱠᱟᱱᱟ᱾ ᱥᱤᱨᱡᱚᱱ ᱯᱚᱭᱨᱟᱱᱤ ᱦᱚᱸ ᱩᱪᱷᱞᱟᱹᱣ ᱰᱷᱮᱣ ᱥᱮᱫ ᱠᱤᱱ ᱠᱚᱭᱚᱜ ᱟᱠᱟᱫᱟ᱾ ᱟᱹᱠᱤᱱᱟᱜ ᱢᱚᱱᱮ ᱨᱮᱱᱟᱜ ᱰᱷᱮᱣ ᱦᱚᱸ ᱯᱟᱞᱮᱱ ᱧᱮᱞᱛᱮ ᱢᱚᱱᱮ ᱵᱷᱤᱛᱨᱤ ᱦᱚᱸ ᱩᱪᱷᱞᱟᱹᱜ ᱠᱟᱱ ᱜᱮ᱾ ᱵᱤᱪ ᱨᱮ ᱚᱱᱮ ᱪᱟᱛᱚᱢ ᱞᱮᱠᱟ ᱥᱤᱴ ᱨᱮᱠᱤᱱ ᱫᱩᱲᱩᱵ ᱮᱱᱟ᱾ ᱚᱱᱮ ᱥᱟᱺᱜᱤᱧ ᱥᱮᱨᱢᱟ ᱨᱤᱢᱤᱞ ᱨᱮ ᱵᱷᱤᱲᱟᱹᱣ ᱠᱟᱜ ᱞᱟᱹᱜᱤᱫ ᱜᱮ ᱯᱟᱞᱮᱱ᱾ ᱥᱤᱨᱡᱚᱱᱟᱜ ᱛᱤ ᱚᱨ ᱠᱟᱛᱮ ᱯᱚᱭᱨᱟᱱᱤ ᱢᱮᱱ ᱠᱮᱫᱟᱭ, "ᱫᱮᱞᱟ ᱥᱤᱨᱡᱚᱱ ᱫᱟ, ᱟᱞᱟᱝ ᱦᱚᱸᱞᱟᱝ ᱛᱩᱯᱩᱱᱟ᱾" ᱥᱤᱨᱡᱚᱱ ᱵᱚᱛᱚᱨᱮ ᱵᱩᱡᱷᱟᱹᱣ ᱮᱫᱟ, "ᱵᱟᱝ ᱢᱟᱹᱭ, ᱟᱞᱟᱝ ᱫᱚ ᱵᱟᱞᱟᱝ ᱛᱩᱯᱩᱱᱟ, ᱵᱟᱝᱠᱷᱟᱱ᱾" ᱥᱤᱨᱡᱚᱱᱮ ᱢᱚᱱᱮ ᱜᱚᱫᱟ, "ᱪᱮᱫ ᱮᱢ ᱢᱮᱱᱫᱟ ᱥᱤᱨᱡᱚᱱ ᱫᱟ? ᱱᱚᱣᱟ ᱵᱤᱪ ᱨᱮ ᱛᱩᱯᱩᱱ ᱞᱟᱹᱜᱤᱫ ᱟᱹᱰᱤ ᱥᱟᱺᱜᱤᱧ ᱥᱟᱺᱜᱤᱧ ᱠᱷᱚᱱ ᱦᱚᱲ ᱠᱚ ᱦᱤᱡᱩᱜᱼᱟ, ᱟᱨ ᱟᱢ ᱫᱚ ᱩᱱ ᱥᱟᱺᱜᱤᱧ ᱠᱷᱚᱱ ᱱᱚᱰᱮ ᱦᱮᱡ ᱠᱟᱛᱮ ᱵᱟᱢ ᱛᱩᱯᱩᱱᱟ? ᱚᱱᱟ ᱫᱚ ᱪᱤᱠᱟᱹᱛᱮ ᱦᱩᱭᱩᱜᱼᱟ? ᱫᱮᱞᱟ, ᱯᱟᱞᱟᱴᱚᱜ ᱢᱮ ᱫᱮᱞᱟ᱾" ᱢᱮᱱ ᱠᱟᱛᱮ ᱜᱮ ᱟᱡ ᱫᱚ ᱯᱟᱞᱟᱴᱚᱜ ᱮ ᱫᱷᱩᱨᱟᱹᱣ ᱮᱱᱟ᱾ ᱥᱤᱨᱡᱚᱱ ᱫᱚ ᱯᱟᱞᱟᱴᱚᱜ ᱠᱟᱱ ᱯᱚᱭᱨᱟᱱᱤᱭᱟᱜ ᱯᱚᱦᱟᱞ ᱫᱟᱜ ᱯᱩᱨᱤ ᱥᱤᱱᱟᱹᱢ ᱢᱩᱴᱷᱟᱹᱱ ᱜᱮ ᱠᱚᱭᱚᱜ ᱛᱷᱤᱨ ᱟᱠᱟᱫᱟ ᱴᱷᱤᱭᱟᱹ᱾ ᱯᱚᱭᱨᱟᱱᱤᱭᱟᱜ ᱡᱩᱣᱟᱹᱱ ᱦᱚᱲᱢᱚ ᱧᱮᱞᱛᱮ ᱢᱚᱱᱮ ᱫᱚᱨᱭᱟ ᱨᱮ ᱯᱟᱞᱮᱱᱮ ᱩᱱᱩᱢ ᱩᱛᱟᱹᱨ ᱟᱠᱟᱱᱟ᱾ ᱯᱚᱭᱨᱟᱱᱤ ᱛᱤ ᱥᱟᱵ ᱠᱟᱛᱮᱭ ᱢᱮᱛᱟᱭ ᱠᱟᱱᱟ, ᱪᱚᱞᱚ ᱥᱤᱨᱡᱚᱱ ᱫᱟ᱾ ᱥᱤᱨᱡᱚᱱ ᱦᱚᱸ ᱫᱚᱛᱚ ᱯᱮᱱᱴ ᱛᱩᱫ ᱠᱟᱛᱮ ᱜᱟᱢᱪᱷᱟ ᱛᱮᱧ ᱯᱟᱹᱴᱷᱤᱭᱮᱱᱟ᱾ ᱟᱫᱚ ᱛᱤᱛᱤ ᱥᱟᱯᱟᱵ ᱠᱟᱛᱮ ᱦᱮᱞᱠᱟᱣ ᱦᱤᱡᱩᱜ ᱚᱱᱟ ᱞᱤᱞ ᱰᱷᱮᱣ ᱨᱮᱠᱤᱱ ᱰᱚᱢᱵᱚᱞ ᱮᱱᱟ᱾ ᱢᱤᱢᱤᱫ ᱜᱚᱴᱟᱝ ᱰᱷᱮᱣ ᱦᱮᱞᱠᱟᱣ ᱦᱤᱡᱩᱜ ᱠᱟᱱᱟ ᱟᱨ ᱠᱤᱱ ᱫᱚᱱ ᱯᱟᱨᱚᱢᱮᱫᱟ᱾ ᱱᱚᱝᱠᱟᱛᱮ ᱟᱹᱰᱤ ᱜᱷᱟᱹᱲᱤᱡ ᱠᱤᱱ ᱛᱩᱯᱩᱭᱮᱱᱟ᱾ ᱞᱚᱦᱚᱫ ᱥᱚᱨᱚᱡ ᱯᱚᱴᱚᱡ ᱦᱚᱲᱢᱚ ᱨᱮ ᱯᱚᱭᱨᱟᱱᱤᱭᱟᱜ ᱦᱚᱲᱢᱚ ᱨᱮᱱᱟᱜ ᱩᱴᱤ ᱩᱴᱤ ᱢᱩᱴᱷᱟᱹᱱ ᱥᱤᱨᱡᱚᱱᱟᱜ ᱢᱮᱫ ᱥᱟᱢᱟᱝ ᱨᱮ ᱛᱤᱱᱟᱹᱜ ᱜᱮ ᱡᱷᱟᱞᱠᱟᱜ ᱠᱟᱱᱟ, ᱩᱱᱟᱹᱜ ᱜᱮ ᱥᱤᱨᱡᱚᱱᱟᱜ ᱠᱩᱲᱤᱭᱟᱹ ᱢᱚᱱᱮ ᱚᱜᱚᱢ ᱫᱩᱞᱟᱹᱲ ᱫᱚᱨᱭᱟ ᱨᱮ ᱩᱱᱩᱢᱚᱜ ᱠᱟᱱᱟ᱾ ᱥᱤᱨᱡᱚᱱᱟᱜ ᱢᱚᱱᱮ ᱩᱵ ᱵᱩᱠᱟᱹ ᱪᱟᱵᱟ ᱟᱠᱟᱱᱟ᱾ ᱚᱠᱟ ᱞᱮᱠᱟ ᱪᱚᱭ ᱵᱩᱡᱷᱟᱹᱣ ᱮᱫᱟ᱾ ᱯᱚᱭᱨᱟᱱᱤᱭᱟᱜ ᱢᱮᱫᱦᱟ ᱥᱮᱫ ᱠᱚᱭᱚᱜ ᱠᱟᱛᱮ ᱛᱤ ᱚᱨ ᱠᱟᱛᱮ ᱢᱮᱱ ᱠᱮᱫᱟᱭ, "ᱟᱫᱚ ᱪᱚᱞᱚ ᱞᱟᱝ ᱯᱚᱭᱨᱟᱱᱤ᱾" ᱯᱚᱭᱨᱟᱱᱤ ᱥᱤᱨᱡᱚᱱ ᱦᱟᱹᱲᱩᱵ ᱡᱟᱞᱟᱫ ᱠᱟᱛᱮ ᱪᱚᱜ ᱠᱟᱛᱮ ᱢᱮᱱ ᱠᱮᱫᱟᱭ, "ᱦᱟᱯᱮ ᱥᱮ ᱥᱤᱨᱡᱚᱱ ᱫᱟ, ᱱᱚᱣᱟ ᱵᱮᱪ ᱨᱮᱱᱟᱜ ᱫᱟᱜ ᱛᱮ ᱢᱚᱱᱮ ᱨᱮᱭᱟᱲ ᱞᱮᱛᱟᱢ ᱥᱮ, ᱢᱚᱱᱮ ᱡᱤᱣᱤ ᱛᱤᱨᱯᱤᱛ ᱞᱮᱛᱟᱢ ᱥᱮ᱾" ᱥᱤᱨᱡᱚᱱ ᱢᱚᱱᱮ ᱢᱚᱱᱮᱛᱮ ᱢᱮᱱ ᱡᱚᱝ ᱠᱟᱱᱟᱭ, "ᱫᱚᱨᱭᱟ ᱨᱤᱧ ᱩᱱᱩᱢ ᱜᱚᱫᱚᱜ ᱨᱮᱦᱚᱸ ᱛᱮᱛᱟᱝ ᱢᱚᱱᱮ ᱫᱚ ᱱᱚᱣᱟ ᱥᱩᱢᱩᱝ ᱛᱮᱫᱚ ᱪᱤᱠᱟᱹᱛᱮ ᱛᱤᱨᱯᱤᱛᱚᱜᱼᱟ?" ᱢᱮᱱᱠᱷᱟᱱ ᱢᱚᱪᱟ ᱯᱷᱚᱴᱮᱞ ᱠᱟᱛᱮ ᱫᱚ ᱪᱤᱠᱟᱹᱛᱮᱭ ᱢᱮᱱᱟ? ᱛᱮᱥᱟᱨ ᱦᱤᱞᱳᱜ ᱫᱚ ᱥᱮᱞᱩᱣᱟᱨ ᱡᱮᱞ ᱟᱨ ᱨᱳᱥ ᱟᱭᱞᱮᱱᱰ ᱠᱤᱱ ᱫᱟᱬᱟ ᱠᱮᱫᱟ᱾ ᱥᱮᱞᱩᱣᱟᱨ ᱡᱮᱞ ᱵᱷᱤᱛᱤᱨ ᱨᱮ ᱡᱮᱞ ᱠᱩᱴᱨᱤ ᱠᱚ ᱩᱫᱩᱜ ᱠᱟᱛᱮ ᱯᱚᱭᱨᱟᱱᱤ ᱢᱮᱱᱟᱭ, "ᱛᱤᱱᱟᱹᱜ ᱦᱚᱲᱟᱜ ᱦᱟᱨᱠᱮᱛ ᱥᱟᱥᱮᱛ ᱨᱮᱱ ᱥᱟᱹᱠᱷᱤ ᱠᱟᱱᱟ ᱱᱚᱣᱟ ᱠᱚ᱾ ᱚᱱᱮ ᱛᱷᱟᱨᱮ ᱛᱷᱟᱨᱮ ᱥᱟᱡᱟᱣ ᱪᱮᱭᱟᱨᱮᱢ ᱧᱮᱞᱮᱫ ᱫᱚ, ᱚᱸᱰᱮ ᱫᱚ ᱫᱤᱱᱟᱹᱢ ᱟᱹᱭᱩᱵ ᱛᱚᱨᱟ ᱞᱟᱭᱤᱴ ᱮᱱᱰ ᱥᱟᱣᱩᱱᱰ ᱥᱳ ᱦᱩᱭᱩᱜᱼᱟ᱾" ᱥᱤᱨᱡᱚᱱ ᱠᱩᱠᱞᱤᱭ ᱫᱚᱦᱚ ᱠᱮᱫᱟ, "ᱞᱟᱭᱤᱴ ᱮᱱᱰ ᱥᱟᱣᱩᱱᱰ ᱥᱳ ᱨᱮᱫᱚ ᱪᱮᱫ ᱠᱚᱠᱚ ᱩᱫᱩᱜᱟ?" "ᱚᱱᱟ ᱴᱷᱟᱶ ᱨᱮᱫᱚ ᱚᱱᱠᱟ ᱦᱩᱞᱜᱟᱹᱨᱤᱭᱟᱹ ᱠᱚᱣᱟᱜ ᱯᱷᱩᱨᱜᱟᱹᱞ ᱞᱟᱹᱲᱦᱟᱹᱭ ᱟᱨ ᱥᱟᱥᱮᱛ ᱥᱟᱱᱛᱟᱣ ᱨᱮᱱᱟᱜ ᱱᱟᱜᱟᱢ ᱠᱚ ᱩᱫᱩᱜ ᱥᱚᱫᱚᱨ ᱠᱟᱛᱮ ᱠᱚ ᱵᱟᱰᱟᱭ ᱦᱚᱪᱚ ᱠᱚᱣᱟ᱾ ᱟᱪᱪᱷᱟ ᱯᱚᱭᱨᱟᱱᱤ, ᱟᱫᱚ ᱤᱱᱟᱹᱜ ᱜᱮ, ᱪᱚᱞᱚ ᱞᱟᱝ ᱟᱨᱦᱚᱸ ᱨᱳᱥ ᱟᱭᱞᱮᱱᱰ ᱪᱟᱞᱟᱜ ᱦᱩᱭᱩᱜᱼᱟ, ᱪᱮᱫᱟᱜ ᱥᱮ ᱨᱩᱣᱟᱹᱲᱚᱜ ᱫᱤᱱ ᱥᱮᱴᱮᱨᱚᱜ ᱠᱟᱱᱟ᱾ ᱯᱚᱭᱨᱟᱱᱤ ᱢᱮᱱ ᱜᱚᱫᱟᱭ, ᱟᱢ ᱫᱚᱢ ᱛᱟᱦᱮᱸ ᱞᱮᱱ ᱠᱷᱟᱱ ᱵᱟᱝ ᱜᱟᱱ ᱠᱚᱜᱼᱟ ᱥᱤᱨᱡᱚᱱ ᱫᱟ? ᱜᱟᱞᱢᱟᱨᱟᱣ ᱜᱟᱞᱢᱟᱨᱟᱣ ᱛᱮ ᱡᱮᱴᱤ ᱛᱮᱠᱤᱱ ᱥᱮᱴᱮᱨ ᱠᱮᱫᱟ᱾ 10 ᱢᱤᱱᱤᱴ ᱨᱮᱱᱟᱜ ᱦᱚᱨ᱾ ᱦᱟᱱᱟ ᱥᱟᱨᱮ ᱧᱮᱞᱚᱜ ᱠᱟᱱᱟ ᱱᱟᱹᱣᱠᱟᱹ ᱨᱮᱠᱤᱱ ᱫᱮᱡ ᱮᱱᱟ᱾ 10 ᱢᱤᱱᱤᱴ ᱛᱟᱭᱚᱢ ᱜᱮᱠᱤᱱ ᱟᱬᱜᱚᱭᱮᱱᱟ ᱨᱳᱥ ᱟᱭᱞᱮᱱᱰ᱾ ᱩᱥᱩᱞ ᱰᱷᱤᱯ ᱠᱟᱱᱟ, ᱯᱟᱠᱟ ᱚᱲᱟᱜ ᱠᱚ ᱢᱮᱱᱟᱜᱼᱟ᱾ ᱵᱟᱝᱢᱟ ᱤᱝᱨᱮᱡᱽ ᱥᱟᱦᱮᱵᱟᱜ ᱢᱚᱦᱚᱞ ᱛᱟᱦᱮᱸ ᱠᱟᱱᱟ᱾ ᱪᱟᱞᱟᱣᱮᱱ ᱵᱚᱛᱚᱨᱟᱱ ᱥᱩᱱᱟᱹᱢᱤ ᱨᱮᱱᱟᱜ ᱪᱷᱟᱯ ᱫᱚ ᱱᱤᱛ ᱦᱚᱸ ᱧᱮᱞᱚᱜ ᱠᱟᱱᱟ᱾ ᱫᱚᱨᱭᱟ ᱯᱟᱲ ᱠᱚ ᱫᱷᱟᱥᱠᱟᱣ ᱟᱠᱟᱱᱟ᱾ ᱱᱤᱛ ᱦᱟᱹᱵᱤᱡ ᱛᱮ ᱟᱹᱣᱨᱤ ᱠᱚ ᱥᱟᱢᱴᱟᱣᱟ᱾ ᱮᱴᱟᱜ ᱫᱟᱨᱮ ᱠᱚ ᱟᱨ ᱱᱟᱨᱠᱳᱞ ᱫᱟᱨᱮ ᱢᱮᱱᱟᱜᱼᱟ᱾ ᱦᱚᱨᱤᱱ ᱠᱚ ᱟᱲᱟᱜ ᱨᱮᱜᱮ ᱢᱮᱱᱟᱜ ᱠᱚᱣᱟ᱾ ᱫᱚᱨᱭᱟ ᱫᱷᱟᱨᱮ ᱫᱷᱟᱨᱮ ᱛᱮ ᱫᱩᱲᱩᱵ ᱨᱮᱱᱟᱜ ᱵᱮᱧᱪ ᱢᱮᱱᱟᱜᱼᱟ᱾ ᱫᱩᱲᱩᱵ ᱠᱟᱛᱮ ᱫᱚᱨᱭᱟ ᱨᱮᱱᱟᱜ ᱨᱮᱭᱟᱲ ᱡᱚᱢ ᱞᱟᱹᱜᱤᱫ ᱜᱮ ᱠᱩᱲᱤ ᱠᱚᱲᱟ ᱡᱚᱲᱟ ᱡᱚᱲᱟ ᱫᱩᱲᱩᱵ ᱠᱟᱛᱮ ᱢᱚᱱᱮ ᱨᱮᱱᱟᱜ ᱠᱟᱛᱷᱟ ᱠᱚ ᱦᱟᱹᱴᱤᱧ ᱡᱚᱝ ᱠᱟᱱᱟ᱾ ᱯᱚᱭᱨᱟᱱᱤ ᱛᱟᱹᱠᱤᱱ ᱦᱚᱸ ᱢᱤᱫ ᱵᱮᱧᱪ ᱨᱮᱠᱤᱱ ᱫᱩᱲᱩᱵ ᱮᱱᱟ᱾ ᱯᱚᱭᱨᱟᱱᱤ ᱥᱤᱨᱡᱚᱱᱟᱜ ᱛᱤ ᱥᱟᱵ ᱠᱟᱛᱮ ᱢᱚᱞᱤᱱ ᱢᱟᱪᱷᱟ ᱢᱮᱱ ᱜᱚᱫᱟᱭ, "ᱟᱫᱚ ᱟᱢᱟᱜ ᱫᱤᱥᱚᱢ ᱛᱮᱢ ᱨᱩᱣᱟᱹᱲ ᱪᱟᱞᱟᱣ ᱜᱚᱫᱚᱜᱼᱟ, ᱥᱤᱨᱡᱚᱱ ᱫᱟ?" ᱥᱤᱨᱡᱚᱱ ᱯᱚᱭᱨᱟᱱᱤᱭᱟᱜ ᱵᱚᱦᱚᱜ ᱡᱚᱫ ᱡᱚᱫ ᱛᱮ ᱢᱮᱱᱟᱭ, "ᱡᱟᱱᱟᱢ ᱫᱤᱥᱚᱢ ᱢᱟᱹᱭ, ᱨᱩᱣᱟᱹᱲ ᱛᱮᱜᱮ ᱦᱩᱭᱩᱜ ᱛᱤᱧ ᱫᱚ᱾" ᱯᱚᱭᱨᱟᱱᱤ ᱪᱤᱠᱟᱹᱭ ᱵᱟᱲᱟᱭᱟ, ᱥᱤᱨᱡᱚᱱᱤᱡ ᱠᱩᱱᱟᱹᱢᱤ ᱪᱟᱸᱫᱚ ᱨᱟᱠᱟᱵ ᱨᱮᱱᱟᱜ ᱚᱠᱛᱚ ᱥᱮᱴᱮᱨ ᱦᱤᱡᱩᱜ ᱠᱟᱱᱟ᱾ ᱟᱱᱫᱟᱢᱟᱱ ᱛᱮ ᱨᱩᱣᱟᱹᱲ ᱦᱮᱡ ᱠᱟᱛᱮ ᱯᱚᱭᱨᱟᱱᱤ ᱛᱟᱹᱠᱤᱱ ᱟᱠᱚ ᱚᱲᱟᱜ ᱛᱮᱠᱤᱱ ᱥᱮᱱᱚᱜᱼᱟ᱾ ᱜᱟᱯᱟ ᱜᱮ ᱥᱮᱛᱟᱜ 10 ᱵᱟᱡᱟᱜ ᱥᱤᱨᱡᱚᱱᱟᱜ ᱩᱰᱟᱹᱱ ᱜᱟᱹᱰᱤ ᱩᱰᱟᱹᱣ ᱪᱟᱞᱟᱜᱼᱟ᱾ ᱯᱚᱭᱨᱟᱱᱤᱭᱟᱜ ᱢᱚᱱᱮ ᱡᱤᱣᱤ ᱢᱚᱥᱚᱴ ᱟᱠᱟᱱᱟ᱾ ᱟᱡ ᱟᱭᱳ ᱵᱟᱵᱟᱣᱟᱜ ᱢᱚᱱᱮ ᱦᱚᱸ᱾ ᱟᱡ ᱵᱟᱵᱟᱭ ᱢᱮᱱ ᱜᱚᱫᱟ, "ᱵᱟᱹᱵᱩ, ᱟᱫᱚᱢ ᱪᱟᱞᱟᱣ ᱜᱚᱫᱚᱜᱼᱟ?" "ᱦᱳᱭ ᱦᱚᱯᱚᱱ ᱵᱟ, ᱜᱟᱛᱮ ᱠᱚᱠᱚ ᱪᱟᱞᱟᱜ ᱠᱟᱱᱟ᱾" ᱥᱤᱨᱡᱚᱱ ᱦᱳᱴᱮᱞ ᱛᱮ ᱨᱩᱣᱟᱹᱲ ᱦᱮᱡ ᱮᱱᱟ᱾ ᱫᱚᱥᱟᱨ ᱦᱤᱞᱳᱜ 8 ᱵᱟᱡᱟᱜ ᱚᱠᱛᱚ ᱨᱮᱜᱮ ᱟᱱᱫᱟᱢᱟᱱ ᱮᱭᱟᱨᱯᱳᱨᱴ ᱨᱮᱠᱤᱱ ᱥᱮᱴᱮᱨ ᱟᱠᱟᱱᱟ᱾ ᱯᱚᱭᱨᱟᱱᱤ ᱦᱚᱸᱭ ᱥᱮᱴᱮᱨ ᱟᱠᱟᱱᱟ ᱥᱤᱨᱡᱚᱱᱮ ᱠᱚᱭᱚᱜ ᱜᱚᱫ ᱠᱟᱭ ᱞᱟᱹᱜᱤᱫ᱾ ᱚᱠᱛᱚ ᱥᱮᱴᱮᱨ ᱦᱮᱡ ᱮᱱᱟ᱾ ᱯᱚᱭᱨᱟᱱᱤ ᱵᱚᱦᱚᱜ ᱛᱤᱨᱩᱵ ᱠᱟᱛᱮ ᱢᱮᱫ ᱫᱟᱜ ᱡᱚᱫ ᱡᱚᱫ ᱛᱮᱭ ᱞᱟᱹᱭ ᱠᱮᱫᱟᱭ, "ᱥᱤᱨᱡᱚᱱ ᱫᱟ, ᱟᱫᱚ ᱛᱤᱥ ᱪᱚ ᱧᱟᱯᱟᱢ ᱦᱩᱭᱩᱜ ᱪᱚᱝ ᱵᱟᱝ ᱪᱚᱝ᱾" ᱥᱤᱨᱡᱚᱱ ᱯᱚᱭᱨᱟᱱᱤᱭᱟᱜ ᱵᱚᱦᱚᱜ ᱡᱚᱫ ᱠᱟᱛᱮᱭ ᱞᱟᱹᱭ ᱠᱮᱫᱟ, "ᱧᱟᱯᱟᱢ ᱵᱟᱝ ᱦᱩᱭᱩᱜ ᱨᱮᱦᱚᱸ ᱢᱟᱹᱭ, ᱨᱚᱯᱚᱲ ᱫᱚ ᱫᱤᱱᱟᱹᱢ ᱦᱩᱭᱩᱜ ᱜᱮᱭᱟ᱾ ᱚᱠᱛᱚᱧ ᱧᱟᱢ ᱞᱮᱠᱷᱟᱱ ᱟᱨᱦᱚᱸᱧ ᱦᱤᱡᱩᱜᱼᱟ᱾" "ᱦᱳᱭ ᱥᱤᱨᱡᱚᱱ ᱫᱟ, ᱮᱠᱟᱞᱮᱢ ᱦᱤᱡᱩᱜ ᱜᱮᱭᱟ᱾" ᱢᱮᱫᱦᱟ ᱡᱚᱫ ᱡᱚᱫ ᱛᱮ ᱯᱚᱭᱨᱟᱱᱤᱭ ᱞᱟᱹᱭ ᱠᱮᱫᱟ᱾ ᱩᱱ ᱛᱮᱜᱮ ᱩᱰᱟᱹᱱ ᱜᱟᱹᱰᱤ ᱩᱰᱟᱹᱣ ᱨᱮᱱᱟᱜ ᱚᱠᱛᱚ ᱥᱮᱴᱮᱨᱮᱱᱟ᱾ ᱢᱤᱫ ᱢᱤᱫ ᱛᱮ ᱩᱰᱟᱹᱱ ᱨᱮᱠᱚ ᱫᱮᱡ ᱮᱱᱟ᱾ ᱟᱫᱚ ᱩᱰᱟᱹᱱ ᱜᱟᱹᱰᱤ ᱥᱮᱨᱢᱟ ᱨᱤᱢᱤᱞ ᱛᱮ ᱩᱰᱟᱹᱣ ᱨᱟᱠᱟᱵ ᱮᱱᱟ᱾ ᱯᱚᱭᱨᱟᱱᱤ ᱩᱰᱟᱹᱜ ᱩᱰᱟᱹᱱ ᱥᱮᱫ ᱮ ᱠᱚᱭᱚᱜ ᱟᱠᱟᱫ ᱜᱮᱭᱟ, ᱵᱟᱝ ᱧᱮᱞ ᱟᱫᱚᱜ ᱵᱷᱳᱨ ᱫᱚ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱟᱯᱮ ᱠᱟᱹᱦᱱᱤ ᱵᱚᱠᱲᱚ ᱫᱩᱞᱟᱹᱲ᱾ ᱚᱞ ᱟᱠᱟᱫᱟᱭ ᱨᱟᱢᱫᱷᱚᱱ ᱦᱮᱢᱵᱨᱚᱢ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱢᱤᱫᱴᱟᱝ ᱞᱟᱭᱤᱠ ᱮᱢ ᱛᱟᱵᱚᱱ ᱯᱮ, ᱪᱮᱫᱟᱜ ᱥᱮ ᱟᱯᱮᱭᱟᱜ ᱢᱤᱫᱴᱟᱝ ᱞᱟᱭᱤᱠ ᱤᱧ ᱠᱩᱥᱤ ᱨᱟᱹᱥᱠᱟᱹ ᱦᱚᱪᱚᱧᱟᱭ᱾ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱮᱧ ᱥᱮᱴᱮᱨᱚᱜᱼᱟ ᱟᱯᱮ ᱠᱚ ᱥᱟᱢᱟᱝ ᱨᱮ᱾ ᱛᱮᱦᱮᱧ ᱞᱮᱠᱟ ᱫᱚ ᱱᱚᱰᱮ ᱜᱮ ᱢᱩᱪᱟᱹᱫ ᱮᱫᱟ᱾ ᱢᱟ ᱮᱱᱠᱷᱟᱱ ᱥᱟᱱᱟᱢ ᱠᱚ ᱜᱚᱰ ᱡᱚᱦᱟᱨ᱾